ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱡ ᱠᱷᱚᱡ ᱱᱚᱣᱟ ᱵᱷᱤᱰᱤᱭᱳ ᱨᱮ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾ ᱫᱮᱞᱟ ᱤᱥᱚᱨ ᱵᱟᱵᱟ ᱵᱚᱱ ᱥᱟᱨᱦᱟᱣᱮᱭᱟ ᱟᱨ ᱩᱱᱤᱭᱟᱜ ᱢᱟᱱ ᱟᱨ ᱢᱚᱦᱤᱢᱟ ᱟᱨ ᱥᱟᱨᱦᱟᱣ ᱡᱩᱜᱽ ᱪᱮᱛᱟᱱ ᱡᱩᱜᱽ ᱟᱨ ᱯᱤᱲᱦᱤ ᱪᱮᱛᱟᱱ ᱯᱤᱲᱦᱤ ᱡᱮᱢᱚᱱ ᱦᱩᱭᱩᱜ ᱛᱟᱭ᱾ ᱟᱵᱚ ᱡᱚᱛᱚ ᱠᱚᱭ ᱨᱩᱠᱷᱤᱭᱟᱹᱣ ᱟᱠᱟᱫ ᱵᱚᱱᱟ, ᱡᱚᱜᱟᱲ ᱟᱠᱟᱫ ᱵᱚᱱᱟᱭ, ᱡᱚᱛᱚᱱ ᱟᱠᱟᱫ ᱵᱚᱱᱟ ᱟᱨ ᱛᱮᱦᱮᱧᱟᱜ ᱫᱤᱱ ᱫᱷᱟᱹᱵᱤᱡ ᱟᱹᱰᱤ ᱢᱚᱡᱽ ᱮ ᱫᱚᱦᱚ ᱟᱠᱟᱫ ᱵᱚᱱᱟ᱾ ᱟᱫᱚ ᱫᱮᱞᱟ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱤᱥᱚᱨᱟᱜ ᱠᱟᱛᱷᱟ ᱠᱷᱚᱡ ᱵᱚᱱ ᱢᱤᱫᱴᱮᱡ ᱱᱟᱣᱟ ᱪᱮᱪᱮᱫ ᱟᱜ ᱵᱚᱱ ᱪᱮᱫ ᱡᱚᱝᱟ ᱟᱨ ᱚᱱᱟ ᱫᱚ ᱟᱵᱚᱣᱟᱜ ᱡᱤᱭᱚᱱ ᱨᱮ ᱟᱹᱰᱤ ᱢᱟᱨᱟᱝ ᱟᱜ ᱫᱩᱞᱟᱹᱲ ᱟᱨ ᱫᱟᱭᱟ ᱥᱟᱹᱵᱤᱛᱚᱜᱼᱟ᱾ ᱛᱮᱦᱮᱧᱟᱜ ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ ᱟᱨ ᱵᱟᱰᱟᱭ ᱢᱮ, ᱛᱮᱦᱮᱧ ᱢᱤᱥᱨᱟ ᱠᱚ ᱞᱟᱹᱜᱤᱫ ᱥᱮ ᱢᱟᱹᱭᱡᱤᱣ ᱠᱚ ᱞᱟᱹᱜᱤᱫ ᱥᱮ ᱠᱩᱲᱤ ᱦᱚᱯᱚᱱ ᱠᱚ ᱞᱟᱹᱜᱤᱫ ᱢᱤᱫᱴᱮᱡ ᱵᱤᱥᱮᱥ ᱠᱟᱛᱷᱟ ᱪᱮᱫ ᱞᱟᱹᱭᱟᱹᱜᱚᱜ ᱠᱟᱱᱟ, ᱚᱱᱟ ᱪᱮᱫ ᱡᱚᱝ ᱢᱮ᱾ ᱟᱫᱚ ᱮᱠᱮᱱ ᱠᱩᱲᱤ ᱦᱚᱯᱚᱱ ᱥᱮ ᱢᱟᱹᱭᱡᱤᱣ ᱠᱚ ᱞᱟᱹᱜᱤᱫ ᱫᱚ ᱵᱟᱝ ᱠᱟᱱᱟ, ᱢᱮᱛᱟᱜ ᱢᱮ ᱡᱚᱛᱚ ᱵᱚᱭᱦᱟ ᱠᱚ ᱞᱟᱹᱜᱤᱫ ᱦᱚᱸ ᱠᱟᱱᱟ, ᱡᱚᱛᱚ ᱡᱩᱣᱟᱹᱱ ᱠᱚ ᱞᱟᱹᱜᱤᱫ ᱦᱚᱸ ᱠᱟᱱᱟ, ᱡᱚᱛᱚ ᱵᱩᱡᱩᱨᱜ ᱦᱚᱲ ᱠᱚ ᱞᱟᱹᱜᱤᱫ ᱦᱚᱸ ᱠᱟᱱᱟ᱾ ᱱᱚᱣᱟ ᱠᱷᱚᱡ ᱪᱮᱫ ᱡᱚᱝ ᱢᱮ, ᱟᱢᱟᱜ ᱜᱷᱟᱨᱚᱸᱡᱽ ᱨᱮ ᱵᱟᱵᱚᱛ ᱨᱮ ᱦᱩᱫᱤᱥ ᱢᱮ ᱟᱨ ᱜᱟᱸᱰᱚᱱ ᱢᱮ᱾ ᱟᱫᱚ ᱱᱚᱣᱟ ᱵᱷᱤᱰᱤᱭᱳ ᱮᱦᱚᱵ ᱠᱷᱚᱡ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱷᱟᱥᱟᱣ ᱯᱟᱨᱚᱢᱟ, ᱟᱨ ᱵᱟᱝᱠᱷᱟᱡ ᱟᱫᱷᱟ ᱥᱩᱫᱷᱟᱹ ᱧᱮᱞ ᱠᱟᱛᱮ ᱵᱟᱢ ᱵᱩᱡᱷᱟᱹᱣ ᱫᱟᱲᱮᱭᱟᱜᱼᱟ ᱟᱨ ᱪᱮᱫ ᱦᱚᱸ ᱵᱟᱢ ᱵᱩᱡᱽ ᱫᱟᱲᱮᱭᱟᱜᱼᱟ᱾ ᱚᱱᱟ ᱫᱚ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱ ᱛᱮᱠᱚ ᱟᱛᱟᱝ ᱠᱟᱫᱮᱭᱟ ᱥᱮᱠᱚ ᱢᱟᱱᱚᱛ ᱫᱮ ᱠᱟᱱᱟ ᱥᱮ ᱵᱟᱭᱵᱮᱞ ᱨᱮᱭᱟᱜ ᱠᱟᱛᱷᱟ ᱟᱹᱰᱤ ᱫᱩᱞᱟᱹᱲ ᱛᱮᱠᱚ ᱟᱸᱡᱚᱢ ᱫᱟ, ᱟᱨ ᱥᱟᱶᱛᱮ ᱟᱠᱚᱣᱟᱜ ᱜᱷᱟᱨᱚᱸᱡᱽ ᱨᱮ ᱨᱟᱹᱥᱠᱟᱹ, ᱟᱠᱚᱣᱟᱜ ᱜᱷᱟᱨᱚᱸᱡᱽ ᱨᱮ ᱥᱩᱞᱩᱠ, ᱟᱠᱚᱨᱮᱱ ᱜᱤᱫᱽᱨᱟᱹ ᱨᱮ ᱤᱥᱚᱨᱟᱜ ᱫᱟᱭᱟ, ᱟᱠᱚᱣᱟᱜ ᱜᱷᱟᱨᱚᱸᱡᱽ ᱨᱮ ᱩᱱᱱᱚᱛᱤ ᱟᱨ ᱤᱥᱚᱨᱟᱜ ᱫᱩᱞᱟᱹᱲ ᱵᱮᱱᱟᱣ ᱟᱠᱟᱱ ᱛᱟᱦᱮᱱ, ᱡᱮᱢᱚᱱ ᱡᱟᱣᱜᱮ ᱵᱮᱱᱟᱣ ᱟᱠᱟᱱ ᱛᱟᱦᱮᱱ, ᱚᱱᱠᱟ ᱥᱟᱱᱟᱭᱮᱫ ᱠᱚ ᱩᱱᱠᱩ ᱞᱟᱹᱜᱤᱫ ᱠᱟᱱᱟ᱾ ᱡᱩᱫᱤ ᱱᱚᱣᱟ ᱠᱚ ᱢᱩᱫᱽ ᱨᱮᱱ ᱟᱢ ᱦᱩᱫᱤᱥᱤᱡ ᱵᱟᱝ ᱠᱟᱱᱟᱢ ᱥᱮ ᱚᱱᱠᱟᱱᱤᱡ ᱵᱟᱝ ᱠᱟᱱᱟᱢ ᱥᱮ ᱵᱟᱢ ᱠᱩᱥᱤᱭᱟᱜ ᱠᱟᱱᱟ, ᱛᱚᱵᱮ ᱫᱟᱭᱟ ᱠᱟᱛᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ᱾ ᱟᱨ ᱵᱟᱝᱠᱷᱟᱡ ᱫᱚ ᱞᱟᱹᱭ ᱠᱤᱭᱟᱹᱧ, ᱤᱥᱚᱨᱟᱜ ᱠᱟᱛᱷᱟ ᱫᱚ, ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱫᱚ ᱡᱚᱛᱚ ᱡᱟᱹᱛ ᱟᱨ ᱫᱷᱚᱨᱚᱢ ᱠᱚ ᱞᱟᱹᱜᱤᱫ ᱠᱟᱱᱟ, ᱡᱚᱛᱚ ᱵᱚᱭᱦᱟ ᱢᱤᱥᱨᱟ ᱠᱚ ᱞᱟᱹᱜᱤᱫ ᱠᱟᱱᱟ᱾ ᱛᱮᱦᱮᱧ ᱚᱱᱟ ᱦᱚᱨ, ᱚᱱᱟᱢ ᱢᱟᱱᱟᱣ ᱞᱮᱠᱷᱟᱡ, ᱢᱟᱱᱚᱛ ᱞᱮᱠᱷᱟᱡ ᱮᱢ, ᱟᱢᱟᱜ ᱡᱤᱭᱚᱱ ᱨᱮ ᱟᱹᱰᱤ ᱟᱹᱰᱤ ᱨᱟᱹᱥᱠᱟᱹ ᱟᱨ ᱥᱩᱞᱩᱠ ᱟᱨ ᱤᱥᱚᱨᱟᱜ ᱫᱟᱭᱟ ᱟᱢᱮᱢ ᱟᱴᱠᱟᱨ ᱫᱟᱲᱮᱭᱟᱜᱼᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱴᱤᱢ ᱨᱮᱭᱟᱜ, ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ, ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱯᱟᱹᱦᱤᱞ ᱫᱚᱢᱮᱢ ᱧᱮᱞ ᱫᱟ, ᱵᱟᱢ ᱥᱟᱵᱥᱠᱨᱟᱭᱤᱵ ᱠᱟᱜᱼᱟ, ᱛᱚᱵᱮ ᱢᱟ ᱵᱷᱤᱰᱤᱭᱳ ᱠᱚ ᱧᱟᱢ ᱞᱟᱹᱜᱤᱫ, ᱤᱥᱚᱨᱟᱜ ᱠᱟᱛᱷᱟ ᱠᱚ ᱪᱮᱫ ᱞᱟᱹᱜᱤᱫ, ᱜᱷᱟᱨᱚᱸᱡᱽ ᱨᱮ ᱥᱩᱞᱩᱠ ᱟᱨ ᱨᱟᱹᱥᱠᱟᱹ ᱧᱟᱢ ᱞᱟᱹᱜᱤᱫ, ᱥᱮ ᱤᱥᱚᱨᱟᱜ ᱠᱟᱛᱷᱟ ᱠᱚ ᱵᱟᱹᱲᱛᱤ ᱟᱨ ᱵᱟᱹᱲᱛᱤ ᱪᱮᱫ ᱡᱚᱝ ᱞᱟᱹᱜᱤᱫ, ᱢᱟ ᱱᱚᱣᱟ ᱫᱚ ᱥᱟᱵᱥᱠᱨᱟᱭᱤᱵ ᱫᱚᱦᱚ ᱠᱟᱜ ᱢᱮ᱾ ᱮᱱᱛᱮᱫ ᱟᱹᱰᱤ ᱟᱭᱢᱟ ᱩᱛᱟᱹᱨ ᱵᱷᱤᱰᱤᱭᱳ ᱠᱚ ᱧᱟᱢᱚᱜᱚᱜ ᱠᱟᱱᱟ ᱱᱚᱣᱟ ᱠᱷᱚᱡ᱾ ᱟᱨ ᱚᱱᱟ ᱧᱮᱞ ᱠᱟᱛᱮ ᱟᱹᱰᱤ ᱟᱭᱢᱟ ᱩᱛᱟᱹᱨ ᱟᱢᱮᱢ ᱪᱮᱫ ᱫᱟᱲᱮᱭᱟᱜᱼᱟ ᱟᱨ ᱟᱢᱮᱢ ᱵᱩᱡᱷᱟᱹᱣ ᱫᱟᱲᱮᱭᱟᱜᱼᱟ, ᱠᱚᱭᱡᱚᱝ ᱡᱤᱭᱚᱱ ᱨᱮ ᱟᱢᱮᱢ ᱞᱟᱦᱟ ᱫᱟᱲᱮᱭᱟᱜᱼᱟ᱾ ᱟᱫᱚ ᱢᱟ ᱵᱷᱤᱰᱤᱭᱳ ᱧᱮᱞ ᱠᱟᱛᱮ ᱡᱩᱫᱤ ᱢᱚᱡᱽ ᱮᱢ ᱟᱹᱭᱠᱟᱹᱣ ᱞᱮᱠᱷᱟᱡ ᱞᱟᱭᱤᱠ ᱢᱮ, ᱥᱮᱭᱟᱨ ᱢᱮ ᱟᱨ ᱢᱤᱫ ᱮᱴᱟᱜ ᱠᱚᱴᱷᱮᱡ ᱱᱚᱣᱟ ᱵᱷᱤᱰᱤᱭᱳ ᱯᱟᱥᱱᱟᱣ ᱢᱮ᱾ ᱱᱤᱭᱟᱹ ᱚᱠᱛᱮ ᱨᱮ ᱟᱢ ᱴᱷᱮᱡ ᱵᱟᱭᱵᱮᱞ ᱢᱮᱱᱟᱜ ᱠᱷᱟᱡ ᱟᱢ ᱦᱚᱸ ᱥᱩᱨ ᱠᱟᱢ, ᱟᱨ ᱵᱟᱠᱷᱟᱡ ᱠᱟᱜᱚᱡᱽ ᱠᱚᱞᱚᱢ ᱥᱟᱵ ᱠᱟᱛᱮ ᱢᱟ ᱫᱩᱲᱩᱵ ᱢᱮ, ᱟᱨ ᱵᱟᱠᱷᱟᱡ ᱫᱷᱮᱭᱟᱱ ᱠᱟᱛᱮ ᱟᱸᱡᱚᱢ ᱢᱮ᱾ ᱡᱟᱦᱟᱸᱴᱟᱜ ᱜᱮ ᱦᱩᱭ ᱫᱟᱲᱮᱭᱟᱜ ᱠᱟᱱᱟ, ᱢᱟ ᱚᱱᱠᱟᱭ ᱢᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱮᱞᱟ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢ ᱠᱮᱭᱟ ᱠᱟᱹᱦᱛᱩᱠ ᱠᱚ ᱯᱩᱛᱷᱤ 31 ᱦᱟᱹᱴᱤᱧ ᱟᱨ ᱯᱟᱲᱦᱟᱣ ᱛᱮᱫ ᱫᱚ 25 ᱠᱟᱹᱞᱤ᱾ ᱱᱤᱛᱤ ᱵᱚᱪᱚᱱ 31 ᱚᱫᱷᱭᱟᱭ ᱟᱨ ᱯᱟᱲᱦᱟᱣ ᱛᱮᱫ ᱫᱚ 25 ᱠᱟᱹᱞᱤ᱾ ᱚᱸᱰᱮ ᱱᱚᱝᱠᱟ ᱚᱞ ᱟᱠᱟᱱᱟ, ᱫᱟᱲᱮ ᱟᱨ ᱢᱟᱱ ᱫᱚ ᱩᱱᱤᱭᱟᱜ ᱦᱚᱨᱚᱜ ᱵᱟᱸᱫᱮᱱᱟᱜ ᱠᱟᱱᱟ, ᱟᱨ ᱫᱟᱨᱟᱭ ᱠᱟᱱ ᱫᱤᱱ ᱠᱚᱭ ᱞᱟᱸᱫᱟ ᱫᱟᱨᱟᱢᱟᱜ ᱠᱟᱱᱟ᱾ ᱱᱚᱣᱟ ᱯᱟᱴ ᱨᱮ ᱚᱞ ᱟᱠᱟᱱᱟ, ᱫᱟᱲᱮ ᱟᱨ ᱢᱟᱱ ᱫᱚ ᱩᱱᱤᱭᱟᱜ ᱦᱚᱨᱚᱜ ᱵᱟᱸᱫᱮᱱᱟᱜ ᱠᱟᱱᱟ, ᱟᱨ ᱫᱟᱨᱟᱭ ᱠᱟᱱ ᱫᱤᱱ ᱠᱚ ᱞᱟᱹᱜᱤᱫ ᱩᱱᱤ ᱫᱚᱭ ᱞᱟᱸᱫᱟ ᱫᱟᱨᱟᱢᱟᱜ ᱠᱟᱱᱟ᱾ ᱛᱚᱵᱮ ᱱᱚᱰᱮ ᱵᱚᱱ ᱦᱩᱫᱤᱥ ᱟᱨ ᱵᱚᱱ ᱜᱟᱱᱰᱚᱱ ᱞᱮᱠᱷᱟᱱ ᱟᱹᱰᱤ ᱠᱷᱟᱸᱫᱽᱨᱤᱧ ᱛᱮ, ᱱᱚᱣᱟ ᱠᱟᱹᱦᱛᱩᱠ ᱠᱚ ᱯᱩᱛᱷᱤ ᱨᱮ ᱱᱚᱣᱟ ᱚᱠᱟ ᱠᱟᱹᱞᱤ ᱚᱞ ᱠᱟᱱ, ᱱᱚᱣᱟ ᱫᱚ ᱪᱮᱛᱟᱱ ᱠᱷᱚᱡ ᱵᱚᱱ ᱯᱟᱲᱦᱟᱣ ᱟᱹᱜᱩ ᱞᱮᱠᱷᱟᱡ, ᱱᱚᱣᱟ ᱫᱚ ᱢᱤᱫᱴᱮᱱ ᱢᱚᱡᱽ ᱢᱟᱹᱭᱡᱤᱣ ᱥᱮ ᱢᱚᱡᱽ ᱠᱩᱲᱤ ᱦᱚᱯᱚᱱ, ᱢᱤᱫᱴᱮᱱ ᱢᱚᱡᱽ ᱢᱟᱹᱭᱡᱤᱣ ᱵᱟᱵᱚᱛ ᱨᱮ ᱚᱞ ᱟᱠᱟᱱᱟ᱾ ᱢᱤᱫᱴᱮᱱ ᱢᱚᱡᱽ ᱢᱟᱹᱭᱡᱤᱣ ᱫᱚ ᱪᱮᱫ ᱞᱮᱠᱟᱱᱤᱡ ᱦᱩᱭ ᱫᱟᱲᱮᱭᱟᱜᱼᱟ ᱟᱨ ᱩᱱᱤᱭᱟᱜ ᱜᱩᱱ ᱟᱨ ᱪᱟᱹᱞᱤ ᱪᱚᱞᱚᱱ ᱠᱚᱫᱚ ᱪᱮᱫ ᱞᱮᱠᱟ ᱦᱩᱭᱩᱜᱼᱟ, ᱚᱱᱟ ᱵᱟᱵᱚᱛ ᱨᱮ ᱱᱚᱰᱮᱭ ᱢᱮᱱᱫᱟ᱾ ᱟᱫᱚ ᱩᱱᱤ ᱵᱟᱵᱚᱛ ᱨᱮ ᱢᱮᱱᱫᱟ, ᱫᱟᱲᱮ ᱟᱨ ᱢᱟᱱ᱾ ᱛᱚᱵᱮ ᱫᱟᱲᱮ ᱥᱚᱠᱛᱤ, ᱫᱟᱲᱮ ᱥᱚᱠᱛᱤ ᱟᱨ ᱢᱟᱱ ᱢᱟᱱᱚᱛ ᱵᱟᱵᱚᱛ ᱨᱮ ᱡᱩᱫᱤ ᱵᱚᱱ ᱜᱟᱯᱟᱞ ᱢᱟᱨᱟᱣ ᱠᱷᱟᱡ, ᱢᱤᱫᱴᱤᱡ ᱫᱟᱲᱮᱭᱟᱱᱤᱡ ᱫᱚ ᱪᱮᱫ ᱞᱮᱠᱟᱱᱤᱡ ᱠᱟᱱᱟᱭ? ᱟᱫᱚ ᱟᱢᱟᱜ ᱢᱚᱱᱮ ᱨᱮ ᱦᱩᱫᱤᱥᱚᱜᱼᱟ, ᱚᱱᱟ ᱵᱟᱵᱚᱛ ᱡᱩᱫᱤ ᱫᱟᱲᱮ ᱨᱮᱭᱟᱜ ᱵᱚᱱ ᱜᱟᱞᱢᱟᱨᱟᱜ ᱠᱷᱟᱡ, ᱫᱟᱲᱮ ᱥᱚᱠᱛᱤ ᱵᱟᱵᱚᱛ ᱨᱮᱵᱚᱱ ᱜᱟᱞᱢᱟᱨᱟᱜ ᱠᱷᱟᱡ, ᱛᱚᱵᱮ ᱟᱢᱟᱜ ᱢᱚᱱᱮ ᱨᱮ ᱥᱮ ᱡᱟᱦᱟᱸᱭᱟᱜ ᱢᱚᱱᱮ ᱨᱮᱜᱮ ᱦᱩᱫᱤᱥ ᱦᱤᱡᱩᱜᱼᱟ, ᱚ, ᱩᱱᱤ ᱫᱚ ᱟᱹᱰᱤ ᱯᱟᱦᱞᱣᱟᱱ ᱦᱚᱲ ᱠᱟᱱᱟᱭ, ᱩᱱᱤ ᱫᱚ ᱟᱹᱰᱤ ᱩᱥᱩᱞ ᱟᱨ ᱟᱹᱰᱤ ᱢᱚᱴᱟ ᱛᱟᱜᱽᱲᱟ ᱦᱚᱲ ᱠᱟᱱᱟᱭ, ᱟᱨ ᱟᱹᱰᱤ ᱢᱟᱨᱟᱝ ᱠᱚᱡ ᱦᱚᱲ ᱠᱟᱱᱟᱭ, ᱩᱱᱤ ᱛᱩᱞᱩᱡ ᱫᱚ ᱞᱟᱹᱲᱦᱟᱹᱭ ᱛᱮ ᱚᱠᱚᱭ ᱦᱚᱸ ᱵᱟᱠᱚ ᱫᱟᱲᱮᱭᱟᱜᱼᱟ᱾ ᱫᱟᱲᱮ ᱥᱚᱠᱛᱤ ᱫᱚ ᱚᱱᱠᱟᱱᱤᱡ ᱢᱤᱫᱴᱮᱡ ᱢᱚᱱ ᱨᱮ ᱚᱱᱠᱟᱱᱟᱜ ᱦᱤᱡᱩᱜ ᱠᱟᱱᱟ᱾ ᱢᱮᱱᱠᱷᱟᱡ ᱱᱚᱰᱮ ᱡᱩᱫᱤ ᱨᱚᱲ ᱦᱩᱭ ᱞᱮᱱ ᱠᱷᱟᱡ ᱥᱮ ᱜᱟᱞᱢᱟᱨᱟᱣ ᱨᱮ ᱚᱠᱟ ᱛᱮᱦᱮᱧ ᱱᱚᱣᱟ ᱯᱚᱫ ᱨᱮ, ᱱᱚᱣᱟ ᱠᱟᱹᱞᱤ ᱨᱮ ᱚᱠᱟ ᱧᱟᱢᱚᱜᱚᱜ ᱠᱟᱱ, ᱱᱚᱰᱮ ᱫᱚ ᱚᱞ ᱠᱟᱱᱟ ᱢᱤᱫᱴᱮᱡ ᱢᱟᱹᱭᱡᱤᱣ ᱵᱟᱵᱚᱛ ᱨᱮ, ᱢᱤᱫᱴᱮᱡ ᱫᱟᱲᱮᱭᱟᱱᱤᱡ ᱢᱟᱹᱭᱡᱤᱣ᱾ ᱛᱚᱵᱮ ᱢᱤᱫᱴᱮᱡ ᱫᱟᱲᱮᱭᱟᱱᱤᱡ ᱢᱟᱹᱭᱡᱤᱣ ᱵᱟᱵᱚᱛ ᱨᱮ ᱡᱩᱫᱤ ᱡᱟᱦᱟᱸᱭᱮᱢ ᱢᱮᱛᱟᱣᱟᱭ ᱠᱷᱟᱡ ᱥᱮ ᱜᱟᱞᱢᱟᱨᱟᱣ ᱨᱟᱠᱟᱵ ᱞᱮᱱ ᱠᱷᱟᱡ, ᱢᱚᱱ ᱨᱮ ᱪᱮᱫ ᱦᱩᱫᱤᱥ ᱦᱤᱡᱩᱜᱼᱟ? ᱚ, ᱫᱟᱲᱮᱭᱟᱱᱤᱡ ᱢᱟᱹᱭᱡᱤᱣ ᱫᱚ ᱪᱮᱫ ᱞᱮᱠᱟᱱᱤᱡ ᱦᱩᱭᱩᱜᱼᱟ? ᱮᱠᱫᱚᱢ ᱟᱹᱰᱤ ᱪᱟᱲᱟᱯ ᱪᱟᱲᱟᱯ ᱮ ᱨᱚᱲ ᱫᱟᱲᱮᱭᱟᱜ, ᱥᱮ ᱦᱚᱲ ᱠᱚ ᱵᱟᱭ ᱨᱚᱲ ᱞᱟᱦᱟ ᱦᱚᱪᱚ ᱠᱚ, ᱥᱮ ᱟᱭᱟᱜ ᱜᱮ ᱦᱩᱠᱩᱢ ᱪᱟᱞᱟᱜ ᱛᱟᱭ, ᱚᱱᱠᱟᱱᱤᱡ ᱠᱟᱱᱟᱭ ᱫᱟᱲᱮᱭᱤᱡ ᱫᱚ᱾ ᱟᱨ ᱚᱠᱚᱭ ᱜᱷᱟᱨᱚᱸᱡᱽ ᱨᱮ ᱟᱭᱟᱜ ᱦᱩᱠᱩᱢ ᱜᱮᱭ ᱪᱟᱞᱟᱣ ᱫᱟ, ᱚᱠᱚᱭ ᱧᱮᱞᱚᱜ ᱨᱮ ᱟᱹᱰᱤ ᱢᱚᱡᱽ ᱢᱮᱱᱟᱭ, ᱩᱱᱤ ᱠᱟᱱᱟᱭ ᱫᱟᱲᱮᱭᱟᱱᱤᱡ ᱫᱚ᱾ ᱢᱮᱱᱠᱷᱟᱱ ᱛᱮᱦᱮᱧ ᱵᱟᱭᱵᱮᱞ ᱠᱷᱚᱱ ᱱᱚᱣᱟ ᱯᱩᱥᱴᱟᱹᱣ ᱛᱮᱵᱚᱱ ᱵᱟᱰᱟᱭ ᱡᱚᱝᱟ, ᱫᱟᱲᱮᱭᱟᱱᱤᱡ ᱢᱟᱹᱭᱡᱤᱣ ᱟᱨ ᱢᱚᱡᱽ ᱢᱟᱱ ᱢᱟᱱᱚᱛ ᱚᱠᱚᱭ ᱧᱟᱢᱮᱫ ᱠᱟᱱ, ᱚᱱᱠᱟᱱ ᱢᱟᱹᱭᱡᱤᱣ ᱫᱚ ᱪᱮᱫ ᱞᱮᱠᱟᱱᱤᱡ ᱮ ᱦᱩᱭ ᱫᱟᱲᱮᱭᱟᱜᱼᱟ? ᱫᱮᱞᱟ ᱥᱚᱥᱛᱚᱨ ᱠᱷᱚᱱ ᱵᱚᱱ ᱵᱟᱰᱟᱭᱟ ᱟᱨᱦᱚᱸ ᱠᱟᱹᱞᱤ ᱠᱚ ᱯᱟᱲᱦᱟᱣ ᱠᱟᱛᱮ᱾ ᱟᱫᱚᱧ ᱞᱟᱹᱭ ᱠᱮᱭᱟ ᱱᱤᱭᱟᱹ ᱚᱠᱛᱮ ᱨᱮ ᱟᱨᱦᱚᱸ ᱮᱠᱫᱚᱢ ᱫᱷᱮᱭᱟᱱ ᱠᱟᱛᱮ ᱧᱮᱞ ᱢᱮ, ᱟᱨ ᱵᱟᱝᱠᱷᱟᱡ ᱵᱟᱢ ᱵᱩᱡᱷᱟᱹᱣ ᱫᱟᱲᱮᱭᱟᱜᱼᱟ᱾ ᱛᱤᱦᱤᱧ ᱫᱚᱵᱚᱱ ᱜᱟᱞᱢᱟᱨᱟᱜ ᱠᱟᱱᱟ ᱢᱤᱫᱴᱮᱡ ᱫᱟᱲᱮᱭᱟᱱᱤᱡ ᱢᱟᱹᱭᱡᱤᱣ ᱵᱟᱵᱚᱛ ᱨᱮ, ᱟᱨ ᱚᱠᱚᱭᱟᱜ ᱢᱟᱱ ᱢᱟᱱᱚᱛ ᱛᱟᱦᱮᱱ ᱠᱟᱱ ᱚᱱᱠᱟᱱ ᱢᱟᱹᱭᱡᱤᱣ ᱵᱟᱵᱚᱛ ᱨᱮᱵᱚᱱ ᱜᱟᱞᱢᱟᱨᱟᱜ ᱠᱟᱱᱟ᱾ ᱪᱮᱫ ᱞᱮᱠᱟᱛᱮ ᱢᱤᱫᱴᱮᱡ ᱢᱟᱹᱭᱡᱤᱣ ᱫᱚ ᱫᱟᱲᱮ ᱥᱚᱠᱛᱤᱭ ᱧᱟᱢ ᱮᱫᱟ, ᱥᱮ ᱪᱮᱫ ᱞᱮᱠᱟ ᱩᱱᱤᱭᱟᱜ ᱢᱟᱱ ᱢᱟᱱᱚᱛ ᱫᱚ ᱛᱟᱦᱮᱱ ᱠᱟᱱᱟ? ᱚᱠᱚᱭ ᱫᱚ ᱤᱥᱥᱚᱨᱮ ᱢᱟᱱᱚᱛ ᱫᱮ ᱠᱟᱱ, ᱚᱠᱚᱭ ᱫᱚ ᱤᱥᱥᱚᱨᱮ ᱥᱟᱨᱦᱟᱣ ᱫᱮ ᱠᱟᱱ, ᱥᱮ ᱟᱭᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱥᱚᱝᱜᱚᱛᱤ, ᱟᱭᱟᱜ ᱡᱚᱲᱟᱣ ᱛᱮᱫ ᱫᱚ ᱤᱥᱥᱚᱨ ᱛᱩᱞᱩᱡ ᱛᱟᱦᱮᱱ ᱠᱟᱱᱟ, ᱩᱱᱤ ᱢᱟᱹᱭᱡᱤᱣ ᱫᱚ ᱢᱤᱫᱴᱮᱱ ᱫᱟᱲᱮᱭᱟᱱᱤᱡ ᱠᱟᱱᱟᱭ, ᱥᱮ ᱢᱟᱱ ᱢᱟᱱᱚᱛ ᱩᱱᱤᱭᱟᱜ ᱡᱤᱭᱚᱱ ᱨᱮ ᱢᱮᱱᱟᱜᱼᱟ᱾ ᱡᱩᱫᱤ ᱱᱚᱣᱟ ᱠᱚ ᱠᱟᱛᱷᱟ ᱟᱨᱦᱚᱸ ᱢᱚᱡᱽ ᱛᱮ ᱵᱩᱡᱷᱟᱹᱣ ᱞᱟᱹᱜᱤᱫ ᱟᱨ ᱢᱤᱫᱴᱮᱡ ᱯᱟᱴ ᱠᱷᱚᱱ ᱤᱧ ᱞᱟᱹᱭ ᱛᱟᱵᱚᱱᱟ, ᱟᱨ ᱚᱱᱟ ᱫᱚᱵᱚᱱ ᱧᱟᱢ ᱠᱮᱭᱟ ᱡᱮᱱᱮᱥᱤᱥ ᱨᱮᱭᱟᱜ ᱯᱩᱛᱷᱤ, ᱢᱮᱛᱟᱜ ᱢᱮ ᱩᱛᱯᱚᱛᱛᱤ ᱨᱮᱭᱟᱜ ᱯᱩᱛᱷᱤ, ᱛᱮᱥᱟᱨ ᱦᱟᱹᱴᱤᱧ ᱟᱨ ᱯᱟᱲᱦᱟᱣ ᱛᱮᱫ ᱫᱚ 10 ᱠᱟᱹᱞᱤ᱾ ᱟᱫᱟᱢ ᱟᱨ ᱦᱟᱣᱟ ᱫᱚ ᱤᱥᱥᱚᱨ ᱵᱟᱵᱟ ᱚᱱᱟ ᱵᱟᱜᱽᱣᱟᱱ ᱨᱮᱭ ᱫᱚᱦᱚ ᱠᱮᱫ ᱠᱤᱱᱟᱹ, ᱟᱨ ᱩᱱᱠᱤᱱ ᱫᱚ ᱛᱤᱱ ᱨᱮᱠᱤᱱ ᱠᱟᱹᱭ ᱠᱮᱫᱟ, ᱩᱱ ᱡᱚᱠᱷᱮᱡ ᱠᱤᱱ ᱵᱟᱰᱟᱭ ᱠᱮᱫᱟ, ᱟᱹᱞᱤᱧ ᱫᱚᱞᱤᱧ ᱩᱞᱩᱝ ᱜᱮᱭᱟ ᱢᱮᱱᱛᱮ᱾ ᱛᱚᱵᱮ ᱤᱥᱥᱚᱨ ᱵᱟᱵᱟ ᱫᱚ ᱩᱱᱠᱤᱱ ᱫᱚ ᱢᱤᱫᱴᱮᱱ ᱢᱚᱦᱤᱢᱟ ᱨᱮᱭᱟᱜ, ᱢᱤᱫᱴᱮᱡ ᱢᱚᱦᱤᱢᱟ ᱟᱨ ᱢᱟᱱ ᱢᱟᱱᱚᱛ ᱨᱮᱭᱟᱜ ᱠᱤᱪᱨᱤᱡ ᱛᱮᱭ ᱫᱟᱯᱟᱞ ᱠᱟᱜ ᱠᱤᱱ ᱛᱟᱦᱮᱸᱧᱟ᱾ ᱩᱱ ᱡᱚᱠᱷᱮᱡ ᱩᱱᱠᱤᱱ ᱨᱮ ᱵᱩᱡᱷᱟᱹᱣ ᱵᱟᱝ ᱛᱟᱦᱮᱸ ᱠᱟᱱᱟ, ᱵᱟᱹᱠᱤᱱ ᱵᱩᱡᱷᱟᱹᱣ ᱫᱟᱲᱮᱭᱟᱜ ᱠᱟᱱ ᱛᱟᱦᱮᱸᱧᱟ, ᱵᱚᱞᱮ ᱟᱞᱟᱝ ᱫᱚᱞᱟᱝ ᱩᱞᱩᱝ ᱜᱮᱭᱟ᱾ ᱢᱮᱛᱟᱜ ᱢᱮ ᱱᱚᱰᱮ ᱠᱤᱪᱨᱤᱡ, ᱢᱚᱦᱤᱢᱟ ᱨᱮᱭᱟᱜ ᱠᱤᱪᱨᱤᱡ ᱛᱮ ᱮᱥᱮᱫ ᱠᱟᱜ ᱠᱤᱱ ᱛᱟᱦᱮᱸᱧᱟ᱾ ᱢᱚᱦᱤᱢᱟ ᱨᱮᱭᱟᱜ ᱠᱤᱪᱨᱤᱡ ᱛᱮ ᱮᱥᱮᱫ ᱠᱟᱜ ᱠᱤᱱ ᱛᱟᱦᱮᱸᱧᱟ᱾ ᱟᱨ ᱛᱤᱱᱨᱮ ᱩᱱᱠᱤᱱ ᱚᱱᱟ ᱠᱤᱱ ᱩᱞᱞᱚᱝᱜᱷᱚᱱ ᱠᱮᱫᱟ ᱥᱮ ᱵᱮᱢᱟᱱᱚᱛ ᱠᱮᱫᱟ ᱠᱤᱱ ᱤᱥᱥᱚᱨᱟᱜ ᱦᱩᱠᱩᱢ, ᱟᱫᱚ ᱩᱱ ᱡᱚᱠᱷᱮᱡ ᱠᱤᱱ ᱵᱩᱡᱷᱟᱹᱣ ᱫᱟᱲᱮᱭᱟᱜ ᱠᱟᱱᱟ, ᱟᱞᱟᱝ ᱫᱚᱞᱟᱝ ᱩᱞᱩᱝ ᱜᱮᱭᱟ ᱢᱮᱱᱛᱮ᱾ ᱤᱥᱥᱚᱨ ᱵᱟᱵᱟ ᱱᱚᱰᱮ ᱩᱱᱠᱤᱱᱟᱜ ᱡᱤᱭᱚᱱ ᱨᱮ ᱪᱮᱫ ᱠᱤᱪᱨᱤᱡ ᱛᱮᱭ ᱫᱟᱯᱟᱞ ᱠᱟᱜ ᱠᱤᱱᱟ, ᱢᱚᱦᱤᱢᱟ ᱨᱮᱭᱟᱜ ᱠᱤᱪᱨᱤᱡ ᱛᱮᱭ ᱫᱟᱯᱟᱞ ᱠᱟᱜ ᱠᱤᱱᱟ᱾ ᱢᱮᱱᱠᱷᱟᱱ ᱢᱟᱨᱮ ᱱᱤᱭᱚᱢ ᱨᱮ ᱚᱱᱠᱟ ᱵᱚᱱ ᱧᱮᱞ ᱮᱫᱟ, ᱱᱟᱣᱟ ᱱᱤᱭᱚᱢ ᱨᱮᱵᱚᱱ ᱧᱮᱞ ᱞᱮᱠᱷᱟᱱ ᱜᱟᱞᱟᱛᱤ ᱠᱚ ᱨᱮᱭᱟᱜ ᱯᱩᱛᱷᱤ, ᱜᱟᱞᱟᱛᱤ ᱠᱚ ᱞᱟᱹᱜᱤᱫ ᱯᱟᱹᱣᱩᱞ ᱟᱯᱚᱥᱛᱚᱞᱟᱜ ᱪᱤᱴᱷᱤ, ᱛᱮᱥᱟᱨ ᱦᱟᱹᱴᱤᱧ ᱟᱨ ᱯᱟᱲᱦᱟᱣ ᱛᱮᱫ ᱫᱚ 27 ᱠᱟᱹᱞᱤ᱾ ᱚᱸᱰᱮ ᱫᱚ ᱟᱵᱚᱭ ᱢᱮᱛᱟᱵᱚᱱ ᱠᱟᱱᱟ ᱥᱮ ᱚᱞ ᱟᱠᱟᱱᱟ, ᱛᱤᱱᱟᱹᱜ ᱢᱟᱹᱥᱤ ᱠᱚ ᱟᱸᱜᱚᱪ ᱠᱮᱫᱮᱭᱟ, ᱩᱱᱠᱩ ᱫᱚ ᱢᱤᱫᱴᱮᱡ ᱱᱟᱣᱟ ᱠᱤᱪᱨᱤᱡ ᱛᱮ, ᱢᱤᱫᱴᱮᱡ ᱠᱤᱪᱨᱤᱡ ᱛᱮᱠᱚ ᱫᱟᱯᱟᱞ ᱠᱟᱱᱟ᱾ ᱦᱤᱱᱫᱤ ᱛᱮ ᱱᱚᱝᱠᱟᱭ ᱢᱮᱱᱫᱟ, "मसीह में हम सब नया वस्त्र पहने हैं।" ᱛᱤᱱᱟᱹᱜ ᱢᱟᱹᱥᱤ ᱠᱚ ᱟᱸᱜᱚᱪ ᱠᱮᱫᱮᱭᱟ ᱥᱮᱠᱚ ᱯᱟᱸᱡᱟᱭᱮᱫᱮ ᱠᱟᱱᱟ ᱥᱮᱠᱚ ᱥᱟᱨᱦᱟᱣᱫᱮ ᱠᱟᱱᱟ, ᱩᱱᱤ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱩᱱᱤ ᱫᱚ ᱢᱟᱹᱥᱤ ᱠᱚ ᱦᱚᱨᱚᱜ ᱠᱟᱫᱮᱭᱟ᱾ ᱢᱮᱛᱟᱜ ᱢᱮ, ᱩᱱᱠᱩ ᱨᱮᱱ ᱠᱤᱪᱨᱤᱡ ᱫᱚ ᱯᱨᱚᱵᱷᱩ ᱡᱤᱥᱩ ᱢᱟᱹᱥᱤ ᱠᱟᱱᱟᱭ᱾ ᱩᱱᱠᱩ ᱨᱮᱱ ᱤᱡᱽᱡᱚᱛ ᱥᱚᱱᱢᱟᱱ ᱵᱟᱧᱪᱟᱣᱤᱡ ᱫᱚ ᱯᱨᱚᱵᱷᱩ ᱡᱤᱥᱩ ᱢᱟᱹᱥᱤ ᱠᱟᱱᱟᱭ᱾ ᱯᱨᱚᱵᱷᱩ ᱡᱤᱥᱩ ᱢᱟᱹᱥᱤ ᱠᱟᱱᱟᱭ᱾ ᱢᱟᱨᱮ ᱥᱚᱢᱚᱭ ᱨᱮ ᱪᱮᱫ ᱵᱚᱱ ᱧᱮᱞ ᱮᱫᱟ? ᱢᱚᱦᱤᱢᱟ ᱨᱮᱭᱟᱜ ᱠᱤᱪᱨᱤᱡ ᱛᱮ ᱮᱥᱮᱫ ᱠᱟᱜ ᱠᱤᱱ ᱛᱟᱦᱮᱸᱧᱟ ᱟᱫᱟᱢ ᱦᱟᱣᱟ ᱫᱚ᱾ ᱟᱨ ᱛᱤᱱ ᱨᱮ ᱠᱟᱹᱭ ᱠᱮᱫᱟ ᱠᱤᱱ, ᱵᱟᱹᱲᱤᱡᱟᱜ ᱠᱤᱱ ᱛᱟᱲᱟᱢ ᱠᱮᱫᱟ, ᱵᱟᱹᱲᱤᱡ ᱦᱚᱨ ᱥᱮᱫ ᱠᱤᱱ ᱪᱟᱞᱟᱣ ᱮᱱᱟ, ᱚᱠᱟ ᱤᱥᱥᱚᱨᱮ ᱦᱩᱠᱩᱢᱟᱜ ᱠᱤᱱ ᱛᱟᱦᱮᱸᱫ, ᱚᱱᱟ ᱠᱤᱱ ᱠᱟᱹᱢᱤ ᱠᱮᱫᱟ᱾ ᱟᱫᱚ ᱩᱱ ᱡᱚᱠᱷᱮᱡ ᱠᱤᱱ ᱵᱟᱰᱟᱭ ᱫᱟᱲᱮᱭᱟᱜ ᱠᱟᱱᱟ, ᱟᱞᱟᱝ ᱫᱚᱞᱟᱝ ᱩᱞᱩᱝ ᱜᱮᱭᱟ ᱢᱮᱱᱛᱮ᱾ ᱚᱱᱟ ᱢᱚᱦᱤᱢᱟ ᱨᱮᱭᱟᱜ ᱠᱤᱪᱨᱤᱡ ᱫᱚ ᱩᱱᱠᱤᱱ ᱠᱷᱚᱱ ᱚᱪᱚᱜ ᱮᱱᱟ᱾ ᱟᱨ ᱚᱱᱟ ᱱᱟᱣᱟ ᱱᱤᱭᱚᱢ ᱨᱮ ᱟᱵᱚᱭ ᱢᱮᱛᱟ ᱵᱚᱱ ᱠᱟᱱᱟ, ᱛᱤᱱᱟᱹᱜ ᱫᱚ ᱢᱟᱹᱥᱤ ᱵᱚᱱ ᱯᱟᱸᱡᱟᱣ ᱠᱟᱫᱮᱭᱟ ᱥᱮ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱩᱱᱟᱹᱜ ᱫᱚ, ᱢᱮᱛᱟᱜ ᱢᱮ, ᱢᱟᱹᱥᱤ ᱟᱵᱚ ᱫᱚ ᱠᱤᱪᱨᱤᱡ ᱢᱮᱱᱛᱮ ᱵᱚᱱ ᱦᱚᱨᱚᱜ ᱠᱟᱫᱮᱭᱟ᱾ ᱟᱨ ᱟᱵᱚᱣᱟᱜ ᱤᱡᱽᱡᱚᱛ ᱵᱟᱧᱪᱟᱣᱤᱡ, ᱟᱵᱚᱣᱟᱜ ᱞᱟᱡᱟᱣ ᱛᱮᱫ ᱵᱟᱧᱪᱟᱣᱤᱡ ᱫᱚ ᱯᱨᱚᱵᱷᱩ ᱡᱤᱥᱩ ᱢᱟᱹᱥᱤ ᱠᱟᱱᱟᱭ᱾ ᱥᱮᱨᱮᱧ ᱠᱚ ᱯᱩᱛᱷᱤ 46 ᱦᱟᱹᱴᱤᱧ ᱟᱨ ᱯᱟᱹᱦᱤᱞ ᱠᱟᱹᱞᱤ ᱨᱮ ᱢᱮᱱᱫᱟ, "ᱯᱨᱚᱵᱷᱩ ᱜᱮ ᱤᱧ ᱨᱮᱱ ᱡᱤᱨᱟᱹᱜ ᱴᱷᱟᱹᱭ ᱟᱨ ᱫᱟᱲᱮ ᱠᱟᱱ ᱛᱤᱧᱟᱹᱭ᱾" ᱨᱟᱡᱟ ᱫᱟᱣᱩᱫ ᱚᱸᱰᱮᱭ ᱨᱚᱲ ᱫᱟ, ᱚᱸᱰᱮᱭ ᱢᱮᱱᱫᱟ, "ᱯᱨᱚᱵᱷᱩ ᱜᱮ ᱤᱧ ᱨᱮᱱ ᱡᱤᱨᱟᱹᱜ ᱴᱷᱟᱹᱭ ᱠᱟᱱ ᱛᱤᱧᱟᱹᱭ᱾" ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱩᱫᱤ ᱟᱢ ᱦᱟᱱᱛᱮ ᱱᱟᱛᱮ ᱟᱥᱚᱜ ᱴᱟᱭᱚᱜ ᱫᱟᱬᱟ ᱠᱟᱛᱮᱡ, ᱦᱟᱱᱛᱮ ᱱᱟᱛᱮ ᱥᱮᱱ ᱠᱟᱛᱮᱡ, ᱡᱚᱛᱚᱣᱟᱜ ᱫᱷᱟᱹᱨᱛᱤ ᱨᱮᱭᱟᱜ ᱟᱭᱢᱟ ᱩᱛᱟᱹᱨ ᱠᱟᱹᱢᱤ ᱠᱟᱛᱮᱡ ᱟᱢ ᱫᱚᱢ ᱞᱟᱸᱜᱟᱜ ᱠᱟᱱᱟ᱾ ᱛᱮᱦᱮᱧ ᱫᱟᱣᱩᱫ ᱟᱭᱟᱜ ᱡᱤᱭᱚᱱ ᱨᱮ ᱚᱱᱠᱟ ᱜᱮ ᱦᱟᱱᱛᱮ ᱱᱟᱛᱮ ᱵᱷᱟᱴᱠᱟᱣ ᱠᱟᱛᱮ ᱵᱟᱹᱭᱨᱤ ᱫᱩᱥᱢᱟᱱ ᱠᱚ ᱩᱱᱤ ᱠᱚ ᱞᱟᱜᱟᱭᱮᱫᱮ ᱠᱟᱱᱟ ᱟᱨ ᱟᱹᱰᱤ ᱢᱩᱥᱠᱤᱞ ᱛᱟᱠᱞᱤᱯ ᱨᱮ ᱩᱱᱤ ᱫᱚᱭ ᱯᱟᱲᱟᱣ ᱠᱟᱱᱟ ᱟᱨ ᱟᱥᱚᱜ ᱴᱟᱭᱚᱜ ᱮ ᱵᱷᱟᱴᱠᱟᱣ ᱵᱟᱲᱟᱭ ᱠᱟᱱᱟ᱾ ᱟᱨ ᱛᱤᱱᱨᱮ ᱯᱨᱚᱵᱷᱩ ᱴᱷᱮᱡ ᱮ ᱦᱮᱡ ᱮᱱᱟ, ᱯᱨᱚᱵᱷᱩ ᱴᱷᱮᱡ ᱮ ᱦᱮᱡ ᱮᱱᱟ, ᱩᱱᱤ ᱫᱚ ᱡᱤᱨᱟᱹᱣ ᱮ ᱧᱟᱢ ᱮᱫᱟ᱾ ᱚᱱᱟ ᱤᱭᱟᱹᱛᱮ ᱩᱱᱤ ᱢᱮᱱᱫᱟ, "ᱯᱨᱚᱵᱷᱩ ᱜᱮ ᱤᱧ ᱨᱮᱱ ᱡᱤᱨᱟᱹᱜ ᱴᱷᱟᱹᱭ ᱠᱟᱱᱟᱭ, ᱯᱨᱚᱵᱷᱩ ᱜᱮ ᱤᱧ ᱨᱮᱱ ᱡᱤᱨᱟᱹᱜ ᱴᱷᱟᱹᱭ ᱠᱟᱱᱟᱭ ᱟᱨ ᱤᱧ ᱨᱮᱱ ᱫᱟᱲᱮ ᱫᱚ", ᱢᱮᱛᱟᱜ ᱢᱮ, ᱟᱡ ᱨᱮᱱ ᱫᱟᱲᱮ ᱥᱚᱠᱛᱤ ᱫᱚ ᱪᱤᱞᱤ ᱠᱟᱱᱟᱭ? ᱯᱨᱚᱵᱷᱩ ᱠᱟᱱᱟᱭ᱾ ᱚᱱᱠᱟ ᱞᱮᱠᱟᱛᱮ ᱛᱮᱦᱮᱧ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱛᱮᱦᱮᱧ ᱫᱚ ᱤᱥᱥᱚᱨ ᱵᱟᱵᱟ ᱚᱠᱚᱭ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱚᱠᱚᱭ ᱠᱚ ᱥᱟᱨᱦᱟᱣ ᱫᱮ ᱠᱟᱱᱟ, ᱚᱠᱚᱭ ᱩᱱᱤ ᱠᱚ ᱰᱚᱵᱚᱜ ᱡᱚᱦᱟᱨᱟᱭ ᱠᱟᱱᱟ, ᱢᱟᱱᱚᱛ ᱫᱮ ᱠᱟᱱᱟ ᱠᱚ, ᱢᱮᱛᱟᱜ ᱢᱮ, ᱩᱱᱠᱩ ᱫᱚ ᱩᱱᱠᱩ ᱨᱮᱱ ᱫᱟᱲᱮ ᱠᱟᱱᱟᱭ, ᱩᱱᱠᱩ ᱨᱮᱱ ᱫᱟᱲᱮ ᱥᱚᱠᱛᱤ ᱠᱟᱱᱟᱭ᱾ ᱚᱱᱮ ᱚᱱᱠᱟ ᱜᱮ ᱱᱩᱭ ᱢᱟᱹᱭᱡᱤᱣ ᱞᱟᱹᱜᱤᱫ ᱦᱚᱸ ᱱᱚᱰᱮ ᱢᱤᱫᱴᱮᱱ ᱢᱚᱡᱽ ᱢᱟᱹᱭᱡᱤᱣ ᱵᱟᱵᱚᱛ ᱨᱮ ᱚᱠᱟ ᱵᱚᱱ ᱧᱮᱞᱮᱫ ᱠᱟᱱ, ᱫᱟᱲᱮᱭᱟᱱ ᱢᱟᱹᱭᱡᱤᱣ, ᱢᱟᱱ ᱟᱨ ᱢᱟᱱᱚᱛ ᱢᱮᱱᱟᱜ ᱛᱟᱭ ᱢᱟᱹᱭᱡᱤᱣ, ᱫᱚ ᱚᱠᱚᱭ ᱠᱟᱱᱟᱭ? ᱚᱠᱚᱭ ᱤᱥᱥᱚᱨ ᱛᱩᱞᱩᱡ ᱡᱚᱲᱟᱣ ᱟᱠᱟᱱᱮ ᱛᱟᱦᱮᱱ ᱠᱟᱱ᱾ ᱟᱨᱦᱚᱸ ᱞᱟᱦᱟ ᱥᱮᱫ ᱯᱟᱲᱦᱟᱣ ᱟᱵᱚᱱ ᱠᱟᱹᱞᱤ ᱠᱚ, ᱟᱨ ᱱᱚᱣᱟ ᱠᱟᱛᱷᱟ ᱢᱚᱡᱽ ᱛᱮᱵᱚᱱ ᱵᱩᱡᱷᱟᱹᱣᱟ ᱵᱚᱞᱮ ᱫᱟᱲᱮᱱᱤᱡ ᱢᱟᱹᱭᱡᱤᱣ ᱫᱚ ᱚᱠᱚᱭ ᱠᱟᱱᱟᱭ᱾ ᱛᱚᱵᱮ ᱫᱟᱲᱮᱱᱤᱡ ᱫᱚᱭ ᱚᱠᱚᱭ ᱠᱟᱱᱟ? ᱪᱮᱫ ᱞᱮᱠᱟᱱ ᱠᱚ ᱫᱟᱲᱮᱱᱟᱜ ᱠᱚᱫᱚ ᱠᱚ ᱢᱮᱛᱟᱣ ᱠᱚᱣᱟ? ᱱᱚᱣᱟ ᱠᱟᱛᱷᱟ ᱟᱨᱦᱚᱸ ᱢᱚᱡᱽ ᱛᱮᱵᱚᱱ ᱵᱩᱡᱷᱟᱹᱣ ᱡᱚᱝᱟ᱾ ᱥᱮᱨᱮᱧ ᱠᱚ ᱯᱩᱛᱷᱤ, ᱢᱮᱛᱟᱜ ᱢᱮ ᱵᱷᱚᱡᱚᱱ ᱥᱚᱝᱦᱤᱛᱟ 144 ᱦᱟᱹᱴᱤᱧ ᱟᱨ ᱯᱟᱲᱦᱟᱣ ᱛᱮᱫ ᱫᱚ 12 ᱠᱟᱹᱞᱤ᱾ ᱚᱸᱰᱮ ᱱᱚᱝᱠᱟᱭ ᱢᱮᱱᱫᱟ, ᱟᱞᱮᱨᱮᱱ ᱠᱚᱲᱟ ᱦᱚᱯᱚᱱ ᱠᱚᱫᱚ ᱟᱠᱚᱣᱟᱜ ᱡᱩᱣᱟᱹᱱ ᱡᱚᱠᱷᱮᱡ ᱨᱮ ᱦᱟᱨᱟ ᱢᱟᱲᱟᱝ ᱟᱠᱟᱱ ᱚᱯᱟᱜ ᱞᱮᱠᱟ ᱠᱚ ᱦᱩᱭᱩᱜ ᱢᱟ᱾ ᱟᱞᱮᱨᱮᱱ ᱠᱩᱲᱤ ᱦᱚᱯᱚᱱ ᱠᱚᱫᱚ ᱫᱚᱞᱟᱱ ᱚᱲᱟᱜ ᱨᱮ ᱥᱟᱡᱟᱣ ᱨᱚᱜ ᱠᱩᱸᱫᱟᱹᱣ ᱟᱠᱟᱫ ᱠᱚᱱᱟᱪ ᱠᱷᱩᱱᱴᱤ ᱞᱮᱠᱟ ᱜᱮ ᱠᱚ ᱦᱩᱭᱩᱜ ᱢᱟ᱾ ᱢᱮᱱᱫᱟᱭ, ᱟᱞᱮᱨᱮᱱ ᱠᱩᱲᱤ ᱦᱚᱯᱚᱱ ᱠᱚᱫᱚ, ᱠᱚᱲᱟ ᱦᱚᱯᱚᱱ ᱵᱟᱵᱚᱫ ᱨᱮᱢᱟ ᱟᱪᱪᱷᱟ ᱵᱚᱱ ᱧᱮᱞ ᱠᱮᱫ ᱜᱮ, ᱢᱮᱱᱠᱷᱟᱱ ᱠᱩᱲᱤ ᱦᱚᱯᱚᱱ ᱵᱟᱵᱚᱫ ᱨᱮ ᱪᱮᱫ ᱮ ᱢᱮᱱᱫᱟ? ᱟᱞᱮᱨᱮᱱ ᱠᱩᱲᱤ ᱦᱚᱯᱚᱱ ᱠᱚᱫᱚ ᱫᱚᱞᱟᱱ ᱚᱲᱟᱜ ᱨᱮ ᱥᱟᱡᱟᱣ ᱨᱚᱜ ᱠᱩᱸᱫᱟᱹᱣ ᱟᱠᱟᱫ ᱠᱚᱱᱟᱪ ᱠᱷᱩᱱᱴᱤ ᱞᱮᱠᱟ ᱠᱚ ᱦᱩᱭᱩᱜ ᱢᱟ᱾ ᱢᱮᱱᱫᱟᱭ, ᱥᱟᱡᱟᱣ ᱟᱠᱟᱫ ᱠᱚᱱᱟᱪ ᱠᱷᱩᱱᱴᱤ, ᱪᱮᱫ ᱞᱮᱠᱟ ᱢᱤᱫᱴᱮᱱ ᱚᱲᱟᱜ ᱡᱩᱫᱤ ᱴᱟᱨᱦᱟᱣ ᱠᱟᱱ, ᱯᱩᱱᱭᱟ ᱠᱚᱱᱟᱪ ᱨᱮ ᱯᱩᱱᱭᱟ ᱠᱷᱩᱱᱴᱤ ᱠᱚ ᱵᱤᱫᱟ, ᱟᱨ ᱢᱮᱱᱫᱟᱭ ᱠᱚᱱᱟᱪ ᱠᱷᱩᱱᱴᱤ ᱞᱮᱠᱟ᱾ ᱵᱚᱞᱮ ᱠᱩᱲᱤ ᱦᱚᱯᱚᱱ ᱫᱚ ᱪᱮᱫ ᱞᱮᱠᱟᱭ ᱢᱮᱛᱟᱣ ᱠᱚ ᱠᱟᱱᱟ? ᱚᱱᱟ ᱢᱟᱨᱟᱝ ᱩᱛᱟᱹᱨ ᱚᱲᱟᱜ ᱚᱠᱟᱭ ᱥᱟᱢᱵᱲᱟᱣ ᱟᱠᱟᱫ, ᱠᱚᱱᱟᱪ ᱠᱷᱩᱱᱴᱤ ᱛᱮ ᱯᱩᱨᱟᱹ ᱚᱲᱟᱜ ᱫᱚ ᱥᱟᱢᱵᱲᱟᱣ ᱠᱚᱜ ᱠᱟᱱᱟ᱾ ᱛᱤᱦᱤᱧ ᱡᱩᱫᱤ ᱵᱚᱱ ᱧᱮᱞ ᱞᱮᱠᱷᱟᱡ, ᱚᱠᱟ ᱚᱱᱟ ᱠᱷᱩᱱᱴᱤ, ᱩᱱ ᱡᱚᱠᱷᱮᱡ ᱫᱚ ᱥᱟᱱᱛᱷᱟᱞᱤ ᱵᱟᱭᱵᱮᱞ ᱨᱮᱫᱚ ᱠᱷᱩᱱᱴᱤ ᱚᱞ ᱠᱟᱱᱟ, ᱢᱮᱱᱠᱷᱟᱱ ᱦᱤᱱᱫᱤ ᱵᱟᱭᱵᱮᱞ ᱨᱮᱫᱚᱭ ᱢᱮᱱᱫᱟ ᱵᱚᱞᱮ ᱢᱤᱫᱴᱮᱱ ᱢᱟᱨᱟᱝ ᱛᱷᱩᱢᱵ, ᱢᱤᱫᱴᱮᱡ ᱯᱤᱞᱟᱨ, ᱟᱨ ᱚᱠᱟ ᱚᱱᱟ ᱫᱚᱞᱟᱱ ᱚᱲᱟᱜ ᱢᱮᱛᱟᱜ ᱢᱮ, ᱫᱚᱞᱟᱱ ᱚᱲᱟᱜ ᱦᱚᱸᱠᱚ ᱵᱮᱱᱟᱣᱮᱫ ᱠᱟᱱ ᱠᱷᱟᱡ ᱢᱤᱫᱴᱮᱱ ᱥᱤᱢᱮᱱᱴ ᱛᱮᱭᱟᱜ ᱢᱤᱫᱴᱮᱱ ᱯᱤᱞᱟᱨ ᱠᱚ ᱵᱮᱱᱟᱣ ᱮᱫᱟ ᱟᱨ ᱚᱱᱟ ᱚᱲᱟᱜ ᱮ ᱫᱤᱯᱤᱞ ᱠᱟᱜ ᱠᱟᱱᱟ᱾ ᱢᱮᱛᱟᱜ ᱢᱮ ᱟᱹᱰᱤ ᱢᱟᱨᱟᱝ ᱚᱲᱟᱜ ᱮ ᱫᱤᱯᱤᱞ ᱠᱟᱜ ᱠᱟᱱᱟ᱾ ᱛᱚᱵᱮ ᱚᱱᱮ ᱚᱱᱠᱟᱱ ᱠᱚ ᱠᱟᱱᱟ ᱠᱚ ᱢᱮᱱᱫᱟᱭ ᱠᱩᱲᱤ ᱦᱚᱯᱚᱱ ᱠᱚᱫᱚ᱾ ᱚᱱᱟ ᱚᱲᱟᱜ ᱢᱟᱨᱟᱝ ᱩᱛᱟᱹᱨ ᱨᱟᱡᱟᱜ ᱚᱲᱟᱜ ᱵᱟᱵᱚᱫ ᱨᱮᱵᱚᱱ ᱦᱩᱫᱤᱥ ᱜᱟᱱᱰᱚᱱ ᱞᱮᱠᱷᱟᱡ, ᱛᱚᱵᱮ ᱨᱟᱡᱟᱜ ᱚᱲᱟᱜ ᱫᱚ ᱟᱹᱰᱤ ᱢᱟᱨᱟᱝ ᱛᱟᱦᱮᱱᱟ, ᱵᱩᱥᱩᱵ ᱨᱮᱭᱟᱜ ᱫᱚ ᱵᱟᱝ ᱛᱟᱦᱮᱱᱟ, ᱛᱟᱞᱮ ᱰᱷᱚᱭᱟ ᱨᱮᱭᱟᱜ ᱫᱚ ᱵᱟᱝ ᱛᱟᱦᱮᱱᱟ, ᱵᱟᱝ ᱫᱚ ᱡᱟᱦᱟᱱᱟᱜ ᱯᱞᱟᱥᱴᱤᱠ ᱠᱚᱛᱮ ᱠᱚ ᱫᱟᱵ ᱠᱟᱜ ᱥᱟᱫᱷᱟᱨᱚᱱ ᱚᱲᱟᱜ ᱫᱚ ᱵᱟᱝ ᱛᱟᱦᱮᱱᱟ, ᱠᱩᱢᱵᱟᱹ ᱞᱮᱠᱟ ᱫᱚ ᱵᱟᱝ ᱛᱟᱦᱮᱱᱟ᱾ ᱢᱤᱫᱴᱮᱡ ᱨᱟᱡᱟᱜ ᱚᱲᱟᱜ ᱵᱟᱵᱚᱫ ᱨᱮᱵᱚᱱ ᱦᱩᱫᱤᱥ ᱜᱟᱱᱰᱚᱱ ᱞᱮᱠᱷᱟᱡ, ᱨᱟᱡᱟᱜ ᱚᱲᱟᱜ ᱫᱚ ᱟᱹᱰᱤ ᱢᱟᱨᱟᱝ ᱛᱟᱦᱮᱱᱟ, ᱟᱹᱰᱤ ᱢᱟᱨᱟᱝ᱾ ᱟᱨ ᱢᱮᱱᱫᱟᱭ, ᱚᱱᱟ ᱨᱟᱡᱟᱜ ᱚᱲᱟᱜ ᱫᱚ ᱚᱱᱟ ᱠᱷᱩᱱᱴᱤ ᱛᱮ, ᱚᱱᱟ ᱩᱱᱟᱹᱜ ᱢᱟᱨᱟᱝ ᱚᱲᱟᱜ ᱫᱚ ᱵᱚᱱ ᱧᱮᱞ ᱞᱮᱠᱷᱟᱡ, ᱚᱲᱟᱜ ᱪᱮᱫ ᱞᱮᱠᱟ ᱵᱮᱱᱟᱣ ᱠᱚᱜᱼᱟ? ᱠᱷᱩᱱᱴᱤ ᱪᱟᱨᱚ ᱛᱚᱨᱚᱯ ᱨᱮ, ᱛᱟᱞᱟ ᱨᱮᱦᱚᱸ ᱠᱷᱩᱱᱴᱤ ᱛᱟᱦᱮᱱᱟ᱾ ᱚᱱᱟ ᱠᱷᱩᱱᱴᱤ ᱛᱮ, ᱚᱱᱟ ᱯᱤᱞᱟᱨ ᱛᱮ ᱚᱱᱟ ᱵᱤᱞᱰᱤᱝ, ᱚᱱᱟ ᱫᱚᱞᱟᱱᱮ ᱫᱤᱯᱤᱞ ᱠᱟᱜᱼᱟ, ᱚᱱᱟ ᱫᱚᱞᱟᱱᱮ ᱫᱤᱯᱤᱞ ᱠᱟᱜᱼᱟ᱾ ᱛᱚᱵᱮ ᱢᱤᱫᱴᱮᱡ ᱨᱟᱡᱽ ᱢᱤᱫᱴᱮᱡ ᱨᱟᱡᱟ ᱡᱩᱫᱤ ᱟᱭᱟᱜ ᱚᱲᱟᱜ ᱮ ᱵᱮᱱᱟᱣ ᱦᱚᱪᱚᱭ ᱠᱷᱟᱡ, ᱛᱚᱵᱮ ᱪᱮᱫ ᱞᱮᱠᱟᱱ ᱢᱤᱥᱛᱨᱤᱭ ᱦᱚᱦᱚ ᱟᱠᱚᱣᱟ, ᱪᱮᱫ ᱞᱮᱠᱟᱱ ᱠᱟᱹᱨᱤᱜᱚᱞ ᱠᱚᱭ ᱦᱚᱦᱚ ᱟᱠᱚᱣᱟ? ᱚᱠᱚᱭ ᱤᱱᱟᱹ ᱟᱰᱮ ᱯᱟᱥᱮ ᱨᱮᱱ ᱟᱹᱰᱤ ᱢᱚᱡᱽ ᱠᱟᱹᱨᱤᱜᱚᱞ ᱠᱟᱱ ᱠᱚ, ᱚᱠᱚᱭ ᱟᱹᱰᱤ ᱢᱚᱡᱽ ᱢᱤᱥᱛᱨᱤ ᱠᱟᱱ ᱠᱚ, ᱚᱱᱠᱟᱱ ᱠᱚ ᱵᱮᱱᱟᱣ ᱠᱚ ᱮ ᱦᱚᱦᱚ ᱟᱠᱚᱣᱟ᱾ ᱟᱨ ᱚᱱᱟ ᱚᱲᱟᱜ ᱮ ᱵᱮᱱᱟᱣ ᱦᱚᱪᱚ ᱠᱚᱣᱟ ᱟᱨ ᱮ ᱥᱟᱡᱟᱣ ᱦᱚᱪᱚ ᱠᱚᱣᱟ᱾ ᱚᱸᱰᱮ ᱥᱟᱱᱛᱟᱞᱤ ᱵᱟᱭᱵᱮᱞ ᱨᱮ ᱢᱮᱱᱫᱟ, ᱨᱚᱜ ᱥᱟᱡᱟᱣ ᱠᱚᱱᱟᱪ ᱠᱷᱩᱱᱴᱤ ᱞᱮᱠᱟᱱ ᱠᱚ ᱦᱩᱭᱩᱜᱼᱟ᱾ ᱟᱨ ᱚᱱᱟ ᱚᱲᱟᱜ ᱫᱚ ᱟᱹᱰᱤ ᱢᱚᱡᱽ ᱥᱟᱡᱟᱣ ᱠᱚᱜᱼᱟ ᱟᱨ ᱟᱹᱰᱤ ᱥᱴᱨᱚᱝ, ᱢᱚᱡᱽᱵᱩᱛ ᱛᱟᱦᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱚᱵᱮ ᱱᱚᱰᱮ ᱵᱚᱱ ᱧᱮᱞ ᱫᱟ, ᱠᱩᱲᱤ ᱦᱚᱯᱚᱱ ᱫᱚ ᱪᱮᱫ ᱞᱮᱠᱟᱱ ᱠᱚ ᱠᱟᱱᱟ ᱠᱚ? ᱵᱟᱭᱵᱮᱞ ᱪᱮᱫ ᱮ ᱥᱟᱹᱵᱩᱛ ᱫᱟ? ᱠᱚᱱᱟᱪ ᱠᱷᱩᱱᱴᱤ ᱞᱮᱠᱟᱱ ᱠᱚ ᱠᱟᱱᱟ ᱠᱚ᱾ ᱟᱨ ᱚᱱᱟ ᱠᱷᱩᱱᱴᱤ ᱫᱚ ᱮᱠᱮᱱ ᱱᱚᱝᱠᱟ ᱠᱷᱩᱱᱴᱤ ᱵᱤᱫ ᱜᱮ ᱥᱮ ᱚᱱᱟ ᱯᱤᱞᱟᱨ ᱫᱚ ᱱᱚᱝᱠᱟ ᱜᱮ ᱢᱮᱱᱟᱜᱼᱟ? ᱵᱟᱝ, ᱚᱱᱟ ᱯᱤᱞᱟᱨ ᱨᱮᱦᱚᱸ ᱠᱚ, ᱚᱱᱟ ᱠᱚᱱᱟᱪ ᱠᱷᱩᱱᱴᱤ ᱦᱚᱸ ᱟᱹᱰᱤ ᱢᱚᱡᱽ ᱛᱮᱠᱚ ᱥᱟᱡᱟᱣ ᱠᱟᱜᱼᱟ᱾ ᱛᱚᱵᱮ ᱟᱨ ᱚᱱᱟ ᱠᱚᱱᱟᱪ ᱠᱷᱩᱱᱴᱤ ᱫᱚ ᱟᱹᱰᱤ ᱢᱚᱡᱽᱵᱩᱛ ᱛᱟᱦᱮᱱᱟ ᱟᱨ ᱚᱱᱟ ᱚᱲᱟᱜ ᱮ ᱫᱤᱯᱤᱞ ᱠᱟᱜᱼᱟ᱾ ᱛᱚᱵᱮ ᱠᱩᱲᱤ ᱦᱚᱯᱚᱱ ᱠᱚᱦᱚᱸ ᱥᱮ ᱢᱟᱹᱭᱡᱤᱣ ᱠᱚᱫᱚ ᱚᱱᱮ ᱚᱱᱠᱟᱱ ᱠᱚ ᱠᱟᱱᱟ ᱠᱚ, ᱢᱮᱛᱟᱜ ᱢᱮ ᱚᱱᱟ ᱚᱲᱟᱜ ᱮ ᱫᱤᱯᱤᱞ ᱠᱟᱜᱼᱟ᱾ ᱛᱤᱦᱤᱧ ᱟᱵᱚᱣᱟᱜ ᱜᱷᱟᱨᱚᱸᱡᱽ, ᱟᱵᱚᱣᱟᱜ ᱯᱚᱨᱤᱵᱟᱨ ᱚᱠᱟ ᱵᱮᱱᱟᱜ ᱠᱟᱱ, ᱢᱤᱫᱴᱮᱱ ᱠᱩᱲᱤ ᱦᱚᱯᱚᱱ ᱦᱚᱛᱮ ᱛᱮ ᱟᱹᱰᱤ ᱢᱚᱡᱽ ᱚᱱᱟ ᱫᱚ ᱵᱮᱱᱟᱜ ᱠᱟᱱᱟ᱾ ᱢᱮᱛᱟᱜ ᱢᱮ ᱟᱢᱟᱜ ᱜᱷᱟᱨᱚᱸᱡᱽ ᱨᱮᱱ, ᱟᱵᱚᱣᱟᱜ ᱯᱚᱨᱤᱵᱟᱨ ᱨᱮᱱ ᱢᱟᱹᱭᱡᱤᱣ ᱠᱚᱫᱚ ᱢᱤᱫᱴᱮᱱ ᱠᱷᱩᱱᱴᱤ ᱞᱮᱠᱟᱱ ᱠᱚ ᱠᱟᱱᱟ ᱠᱚ᱾ ᱡᱩᱫᱤ ᱩᱱᱠᱩ ᱢᱚᱡᱽ ᱛᱮᱠᱚ ᱪᱟᱞᱟᱣ ᱵᱮᱱᱟᱣ ᱠᱷᱟᱡ, ᱚᱱᱟ ᱜᱷᱟᱨᱚᱸᱡᱽ ᱫᱚ ᱟᱹᱰᱤ ᱢᱚᱡᱽ ᱛᱟᱦᱮᱱᱟ᱾ ᱩᱱᱠᱩ ᱢᱚᱡᱽ ᱛᱮ ᱵᱟᱠᱚ ᱪᱟᱞᱟᱣ ᱵᱮᱱᱟᱣ ᱠᱷᱟᱡ, ᱚᱱᱟ ᱜᱷᱟᱨᱚᱸᱡᱽ ᱫᱚ ᱛᱟᱦᱟᱥ ᱱᱟᱦᱟᱥ ᱪᱟᱵᱟᱜᱼᱟ, ᱦᱟᱱᱛᱮ ᱱᱟᱛᱮ ᱪᱟᱵᱟᱜᱼᱟ, ᱩᱱᱱᱚᱛᱤ ᱵᱟᱝ ᱦᱩᱭᱩᱜᱼᱟ ᱚᱱᱟ ᱜᱷᱟᱨᱚᱸᱡᱽ ᱨᱮ, ᱚᱱᱟ ᱜᱷᱟᱨᱚᱸᱡᱽ ᱨᱮ ᱥᱩᱠ ᱟᱨ ᱨᱟᱹᱥᱠᱟᱹ ᱵᱟᱝ ᱦᱩᱭᱩᱜᱼᱟ᱾ ᱢᱮᱱᱠᱷᱟᱡ ᱠᱩᱲᱤ ᱦᱚᱯᱚᱱ ᱠᱚ ᱠᱚᱭ ᱡᱚᱝ ᱨᱮ, ᱤᱥᱥᱚᱨᱟᱜ ᱠᱟᱛᱷᱟ ᱟᱸᱡᱚᱢ ᱨᱮ ᱟᱨ ᱤᱥᱥᱚᱨ ᱫᱮᱣᱟ ᱥᱮᱣᱟ ᱨᱮ ᱡᱩᱫᱤ ᱡᱟᱢᱟᱲ ᱠᱟᱱ ᱠᱚ ᱛᱟᱦᱮᱱ ᱠᱷᱟᱡ, ᱚᱱᱟ ᱜᱷᱟᱨᱚᱸᱡᱽ ᱫᱚ ᱟᱹᱰᱤ ᱢᱚᱡᱽ ᱛᱟᱦᱮᱱᱟ ᱟᱨ ᱤᱥᱥᱚᱨᱟᱜ ᱢᱚᱦᱤᱢᱟ ᱟᱨ ᱥᱟᱨᱦᱟᱣ ᱚᱸᱰᱮ ᱦᱩᱭᱩᱜᱼᱟ᱾ ᱛᱚᱵᱮ ᱛᱤᱦᱤᱧ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱜᱷᱟᱨᱚᱸᱡᱽ ᱫᱟᱲᱮᱭᱟᱱ ᱢᱟᱹᱭᱡᱤᱣ ᱫᱚ ᱩᱱᱤ ᱠᱟᱱᱟᱭ ᱚᱠᱚᱭ ᱤᱥᱥᱚᱨᱮ ᱥᱟᱨᱦᱟᱣ ᱫᱮ ᱠᱟᱱ᱾ ᱟᱫᱚ ᱛᱤᱦᱤᱧ ᱡᱩᱫᱤ ᱟᱢᱟᱜ ᱡᱤᱭᱚᱱ ᱦᱚᱸ ᱢᱤᱫᱴᱮᱡ, ᱟᱢ ᱦᱚᱸ ᱠᱩᱲᱤ ᱦᱚᱯᱚᱱ ᱠᱟᱱᱟ ᱥᱮ ᱢᱤᱫᱴᱮᱡ ᱢᱤᱥᱨᱟ ᱠᱟᱱᱟᱢ, ᱢᱤᱫᱴᱮᱡ ᱢᱟᱹᱭᱡᱤᱣ ᱠᱟᱱᱟᱢ, ᱤᱥᱥᱚᱨ ᱨᱮᱱ ᱫᱟᱥᱤ ᱠᱟᱱᱟᱢ, ᱤᱥᱥᱚᱨ ᱨᱮᱱ ᱠᱟᱹᱢᱲᱤ ᱠᱟᱱᱟᱢ ᱛᱤᱦᱤᱧ ᱟᱢ, ᱛᱚᱵᱮ ᱢᱤᱫᱴᱮᱱ ᱚᱱᱠᱟᱱᱤᱡ ᱠᱟᱱᱟᱢ ᱟᱢ ᱫᱚ, ᱚᱱᱟ ᱫᱚᱞᱟᱱ ᱚᱲᱟᱜ ᱮᱢ ᱫᱤᱯᱤᱞ ᱠᱟᱜ ᱠᱷᱩᱱᱴᱤ ᱞᱮᱠᱟᱱ, ᱢᱮᱛᱟᱜ ᱢᱮ ᱢᱚᱡᱽᱵᱩᱛ ᱫᱟᱲᱮᱭᱟᱱᱤᱡ ᱠᱟᱱᱟᱢ᱾ ᱮᱠᱮᱱ ᱱᱚᱝᱠᱟ ᱞᱟᱹᱲᱦᱟᱹᱭ ᱛᱮ ᱫᱟᱞ ᱛᱷᱟᱯᱟ ᱡᱟᱦᱟᱸᱭ, ᱚᱱᱟ ᱫᱟᱲᱮ ᱫᱚ ᱵᱟᱝ᱾ ᱡᱟᱦᱟᱸᱭ ᱫᱟᱞ ᱛᱷᱟᱯᱟ ᱠᱚ, ᱡᱮ ᱡᱟᱦᱟᱸᱭ ᱥᱟᱱᱛᱷᱟᱣ ᱠᱚ, ᱚᱱᱟᱜᱮ ᱫᱟᱲᱮ ᱫᱚ ᱵᱟᱠᱚ ᱢᱮᱛᱟᱜᱼᱟ᱾ ᱫᱟᱲᱮ ᱫᱚ ᱚᱱᱟ ᱠᱚ ᱢᱮᱛᱟᱜᱼᱟ, ᱚᱠᱚᱭ ᱫᱚ ᱚᱱᱟ ᱜᱷᱟᱨᱚᱸᱡᱽ ᱮ ᱥᱟᱢᱵᱲᱟᱣ ᱟᱠᱟᱫ ᱛᱟᱭ, ᱠᱚᱭᱡᱚᱝ ᱥᱮᱫ ᱞᱮᱠᱟᱛᱮ, ᱯᱨᱟᱨᱛᱷᱱᱟ ᱥᱮᱫ ᱞᱮᱠᱟᱛᱮ, ᱤᱥᱥᱚᱨᱟᱜ ᱠᱟᱛᱷᱟ ᱟᱸᱡᱚᱢ ᱥᱮᱫ ᱞᱮᱠᱟᱛᱮ, ᱤᱥᱥᱚᱨᱟᱜ ᱠᱟᱛᱷᱟ ᱞᱟᱹᱭ ᱥᱮᱫ ᱞᱮᱠᱟᱛᱮ, ᱚᱠᱟ ᱜᱷᱟᱨᱚᱸᱡᱽ ᱟᱭᱟᱜ ᱮ ᱥᱟᱢᱵᱲᱟᱣᱮᱫ ᱠᱟᱱ, ᱩᱱᱤ ᱠᱟᱱᱟᱭ ᱫᱟᱲᱮᱱᱤᱡ ᱢᱟᱹᱭᱡᱤᱣ ᱫᱚ᱾ ᱚᱱᱟ ᱤᱭᱟᱹᱛᱮ ᱥᱚᱥᱛᱚᱨ ᱨᱮ ᱛᱮᱦᱮᱧ ᱚᱱᱟ ᱠᱟᱹᱣᱛᱩᱠ ᱠᱚ ᱯᱩᱛᱷᱤ ᱨᱮ ᱢᱮᱱᱫᱟ, ᱫᱟᱲᱮᱭᱟᱱ ᱟᱨ ᱢᱟᱱ᱾ ᱚᱠᱚᱭ ᱤᱥᱥᱚᱨᱟᱜ ᱦᱩᱠᱩᱢ ᱛᱮ ᱪᱟᱞᱟᱜ ᱠᱟᱱᱟ ᱥᱮ ᱩᱱᱤᱭᱟᱜ ᱦᱚᱨ ᱛᱮᱭ ᱛᱟᱲᱟᱢ ᱫᱟ, ᱩᱱᱤ ᱫᱚ ᱤᱥᱥᱚᱨ ᱥᱮᱫ ᱠᱷᱚᱱ ᱢᱟᱱ ᱟᱨ ᱢᱟᱱᱚᱛ ᱮ ᱧᱟᱢ ᱫᱟ᱾ ᱫᱩᱞᱟᱹᱲᱤᱭᱟᱹ ᱢᱤᱥᱨᱟ ᱠᱚ, ᱟᱢᱟᱜ ᱡᱤᱭᱚᱱ ᱛᱮᱦᱮᱧ ᱱᱚᱝᱠᱟᱱᱟᱜ ᱠᱟᱱᱟ, ᱟᱢ ᱫᱚ ᱚᱱᱟ ᱠᱚᱱᱟᱪ ᱨᱮᱱ ᱠᱷᱩᱱᱴᱤ ᱞᱮᱠᱟᱱᱟᱜ ᱡᱤᱭᱚᱱ ᱠᱟᱱ ᱛᱟᱢᱟ᱾ ᱚᱱᱟ ᱤᱭᱟᱹᱛᱮ ᱛᱮᱦᱮᱧ ᱟᱢ ᱫᱚ ᱯᱟᱥᱮᱡ ᱟᱹᱨᱥᱤ ᱨᱮᱢ ᱧᱮᱞᱚᱜ ᱠᱟᱱᱟ ᱟᱨᱮᱢ ᱦᱩᱫᱤᱥ ᱫᱟ, "ᱟᱨ ᱤᱧ ᱫᱚ ᱢᱚᱡᱽ ᱛᱮ ᱵᱟᱭ ᱵᱮᱱᱟᱣ ᱠᱟᱫᱤᱧᱟ, ᱱᱚᱜᱼᱚᱭ ᱢᱩ ᱦᱚᱸ ᱢᱚᱡᱽ ᱵᱟᱹᱱᱩᱜ ᱛᱤᱧᱟᱹ, ᱤᱧᱟᱹᱜ ᱢᱩ ᱢᱚᱡᱽ ᱵᱟᱝ ᱧᱮᱞᱚᱜ ᱠᱟᱱᱟ, ᱩᱵ ᱦᱚᱸ ᱠᱷᱟᱴᱚ ᱜᱮᱛᱤᱧᱟ, ᱥᱮ ᱤᱧ ᱦᱚᱸᱧ ᱠᱷᱟᱴᱚ ᱜᱮᱭᱟ, ᱥᱮ ᱤᱧ ᱢᱚᱡᱽ ᱵᱟᱹᱧ ᱧᱮᱞᱚᱜ ᱠᱟᱱᱟ, ᱦᱮᱸᱫᱮ ᱜᱤᱭᱟᱹᱧ, ᱪᱮᱦᱨᱟ ᱵᱟᱹᱱᱩᱜᱼᱟ ᱤᱧᱟᱹᱜ ᱢᱚᱡᱽ᱾" ᱛᱚᱵᱮ ᱚᱱᱮ ᱚᱱᱠᱟ ᱯᱟᱥᱮᱡ ᱮᱢ ᱦᱩᱫᱤᱥᱮᱫ ᱠᱟᱱ, ᱢᱮᱱᱠᱷᱟᱱ ᱤᱥᱥᱚᱨ ᱫᱚ ᱟᱹᱰᱤ ᱢᱚᱡᱽ ᱛᱮ ᱛᱮᱦᱮᱧ ᱟᱢᱮ ᱵᱮᱱᱟᱣ ᱟᱠᱟᱫ ᱢᱮᱭᱟ᱾ ᱤᱥᱥᱚᱨ ᱫᱚ ᱟᱹᱰᱤ ᱦᱩᱫᱤᱥ ᱠᱟᱛᱮ, ᱟᱹᱰᱤ ᱦᱩᱫᱤᱥ ᱜᱟᱸᱰᱚᱱ ᱠᱟᱛᱮ ᱟᱢᱟᱜ ᱢᱩᱴᱷᱟᱹᱱ ᱚᱱᱠᱟᱭ ᱮᱢ ᱠᱟᱣᱫᱟ ᱟᱨ ᱟᱹᱰᱤ ᱢᱚᱡᱽ ᱮ ᱵᱮᱱᱟᱣ ᱟᱠᱟᱫ ᱢᱮᱭᱟ᱾ ᱢᱮᱛᱟᱜ ᱢᱮ, ᱤᱥᱥᱚᱨ ᱱᱚᱡᱚᱨ ᱨᱮᱫᱚ ᱟᱹᱰᱤ ᱢᱚᱡᱤᱡ ᱠᱟᱱᱟᱢ ᱟᱢ ᱫᱚ᱾ ᱟᱨ ᱩᱱᱤ ᱫᱚ ᱟᱢᱮ ᱵᱷᱚᱨ ᱠᱟᱜ ᱢᱮᱭᱟ ᱟᱨ ᱟᱹᱰᱤ ᱫᱟᱲᱮᱱᱤᱡ ᱚᱲᱟᱜ ᱨᱮᱱ, ᱚᱱᱟ ᱠᱚᱱᱟᱪ ᱚᱲᱟᱜ ᱨᱮᱱ ᱠᱷᱩᱱᱴᱤ ᱞᱮᱠᱟ ᱢᱚᱡᱽᱵᱩᱛ ᱟᱢᱮ ᱵᱮᱱᱟᱣ ᱠᱟᱜ ᱢᱮᱭᱟ᱾ ᱟᱨ ᱚᱱᱟ ᱠᱚᱱᱟᱪ ᱚᱲᱟᱜ ᱠᱷᱩᱱᱴᱤ ᱫᱚ ᱵᱩᱡᱷᱟᱹᱣ ᱢᱮ, ᱟᱹᱰᱤ ᱚᱱᱟ ᱵᱤᱞᱰᱤᱝ ᱨᱮ ᱥᱮ ᱚᱱᱟ ᱨᱟᱡᱟ ᱢᱚᱦᱚᱞ ᱨᱮ ᱟᱹᱰᱤ ᱢᱟᱱ ᱢᱟᱱᱚᱛ ᱢᱮᱱᱟᱜᱼᱟ᱾ ᱪᱮᱫᱟᱜ ᱛᱮ ᱚᱱᱟ ᱫᱚᱠᱚ ᱥᱟᱡᱟᱣ ᱠᱟᱜᱼᱟ, ᱪᱮᱫᱟᱜ ᱛᱮ ᱡᱚᱛᱚ ᱦᱚᱲ ᱠᱚ ᱵᱩᱡᱷᱟᱹᱣ ᱫᱟᱲᱮᱭᱟᱜ ᱠᱟᱱᱟ ᱚᱱᱟ ᱫᱚ ᱚᱱᱟ ᱵᱤᱞᱰᱤᱝ ᱮ ᱫᱤᱯᱤᱞ ᱠᱟᱜᱼᱟ, ᱚᱱᱟ ᱚᱲᱟᱜ ᱮ ᱫᱤᱯᱤᱞ ᱠᱟᱜᱼᱟ᱾ ᱚᱱᱠᱟ ᱜᱮ ᱛᱮᱦᱮᱧ ᱟᱢᱟᱜ ᱡᱤᱭᱚᱱ ᱦᱚᱸ ᱠᱟᱱᱟ᱾ ᱟᱢ ᱫᱚ ᱜᱷᱟᱨᱚᱸᱡᱽ ᱮᱢ ᱫᱤᱯᱤᱞ ᱠᱟᱜᱼᱟ, ᱟᱢ ᱫᱚ ᱟᱹᱰᱤ ᱢᱚᱡᱽ ᱮᱢ ᱥᱟᱡᱟᱣ ᱦᱚᱪᱚ ᱠᱟᱱᱟ᱾ ᱟᱹᱨᱥᱤ ᱨᱮ ᱧᱮᱞ ᱠᱟᱛᱮ ᱚᱠᱟᱢ ᱧᱮᱞᱮᱫ ᱠᱟᱱ ᱦᱮᱸᱫᱮ ᱜᱮᱭᱟᱢ ᱥᱮ ᱩᱵ ᱠᱷᱟᱴᱚ ᱜᱮᱛᱟᱢᱟ ᱥᱮ ᱢᱩ ᱢᱚᱡᱽ ᱵᱟᱹᱱᱩᱜ ᱛᱟᱢᱟ, ᱛᱚᱵᱮ ᱚᱱᱟ ᱠᱚᱫᱚ ᱢᱤᱫᱴᱮᱱ ᱥᱚᱱᱫᱚᱨᱭᱚ ᱫᱚ ᱵᱟᱝ ᱠᱟᱱᱟ, ᱚᱱᱟ ᱠᱚᱫᱚ ᱪᱮᱦᱨᱟ ᱟᱨ ᱢᱩᱴᱷᱟᱹᱱ ᱫᱚ ᱵᱟᱝ ᱠᱟᱱᱟ᱾ ᱢᱮᱛᱟᱜ ᱢᱮ, ᱤᱥᱥᱚᱨ ᱱᱚᱡᱚᱨ ᱨᱮ ᱟᱢ ᱫᱚᱢ ᱢᱚᱡᱽ ᱜᱮᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱢᱟᱹᱥᱤ ᱨᱮ ᱡᱚᱛᱚ ᱢᱤᱥᱨᱟ ᱠᱚ, ᱟᱢ ᱧᱮᱞ ᱠᱟᱛᱮ ᱛᱮᱦᱮᱧ ᱟᱢᱮᱢ ᱵᱩᱡᱷᱟᱹᱣ ᱠᱟᱜᱼᱟ, ᱛᱮᱦᱮᱧ ᱫᱚ ᱤᱥᱥᱚᱨ ᱟᱢ ᱪᱮᱫ ᱞᱮᱠᱟᱭ ᱵᱮᱱᱟᱣ ᱠᱟᱜ ᱢᱮᱭᱟ ᱟᱨ ᱛᱤᱱᱟᱹᱜ ᱢᱚᱡᱽᱵᱩᱛᱤᱜ ᱠᱟᱱᱟᱢ ᱟᱨ ᱪᱮᱫ ᱞᱮᱠᱟᱱ ᱫᱟᱲᱮᱭᱟᱱᱤᱡ ᱠᱟᱱᱟᱢ ᱟᱨ ᱫᱟᱨᱟᱭ ᱠᱟᱱ ᱫᱤᱱ ᱠᱚ ᱞᱟᱹᱜᱤᱫ ᱟᱢ ᱫᱚᱢ ᱞᱟᱸᱫᱟ ᱫᱟᱨᱟᱢ ᱫᱟ᱾ ᱟᱢᱟᱜ ᱡᱤᱭᱚᱱ ᱨᱮ ᱢᱮᱛᱟᱜ ᱢᱮ ᱨᱟᱹᱥᱠᱟᱹᱭ ᱮᱢ ᱠᱟᱣᱟᱫ ᱢᱮᱭᱟ᱾ ᱱᱚᱣᱟ ᱠᱚ ᱠᱟᱹᱦᱛᱩᱠ ᱠᱚ ᱯᱩᱛᱷᱤ ᱨᱮ ᱢᱮᱱᱫᱟ, ᱟᱢᱟᱜ ᱡᱤᱭᱚᱱ ᱨᱮ ᱨᱟᱹᱥᱠᱟᱹᱭ ᱮᱢ ᱠᱟᱜ ᱢᱮᱭᱟ᱾ ᱫᱟᱨᱟᱭ ᱠᱟᱱ ᱫᱤᱱ ᱠᱚ ᱞᱟᱹᱜᱤᱫ ᱟᱢ ᱫᱚᱢ ᱞᱟᱸᱫᱟ ᱫᱟᱨᱟᱢ ᱫᱟ ᱟᱨ ᱢᱤᱫᱴᱮᱡ ᱫᱟᱲᱮ ᱟᱨ ᱢᱟᱱ ᱫᱚ ᱟᱢᱟᱜ ᱡᱤᱭᱚᱱ ᱨᱮ ᱢᱮᱱᱟᱜᱼᱟ᱾ ᱚᱱᱟ ᱤᱭᱟᱹᱛᱮ ᱟᱞᱚᱢ ᱵᱷᱟᱵᱽᱱᱟᱜᱼᱟ᱾ ᱛᱮᱦᱮᱧ ᱡᱩᱫᱤ ᱟᱢᱟᱜ ᱜᱷᱟᱨᱚᱸᱡᱽ ᱪᱟᱞᱟᱣ ᱵᱮᱱᱟᱣ ᱨᱮ ᱯᱟᱥᱮᱡ ᱛᱷᱚᱲᱟ ᱫᱤᱱ ᱞᱟᱹᱜᱤᱫ ᱨᱩᱣᱟᱹ ᱦᱟᱹᱥᱩ ᱦᱮᱡ ᱠᱟᱱᱟ, ᱚᱱᱟ ᱨᱤᱱ ᱠᱚᱨᱡᱟ ᱠᱷᱚᱡ ᱵᱟᱢ ᱪᱷᱟᱰᱟᱣ ᱫᱟᱲᱮᱭᱟᱜ ᱠᱟᱱᱟ, ᱪᱮᱫ ᱠᱚᱪᱚ ᱟᱭᱢᱟ ᱩᱛᱟᱹᱨ ᱦᱩᱫᱤᱥᱟᱜ ᱦᱤᱡᱩᱜ ᱠᱟᱱᱟ, ᱪᱮᱫ ᱠᱚᱪᱚ ᱠᱟᱹᱴᱤᱡ ᱠᱟᱹᱴᱤᱡ ᱨᱩᱣᱟᱹ ᱠᱚ ᱵᱟᱝ ᱪᱟᱵᱟᱜ ᱠᱟᱱᱟ, ᱛᱚᱵᱮ ᱚᱱᱟ ᱠᱚ ᱦᱩᱫᱤᱥ ᱠᱟᱛᱮ ᱫᱚ ᱟᱞᱚᱢ ᱵᱷᱟᱵᱽᱱᱟᱜᱼᱟ᱾ ᱪᱮᱫᱟᱜ ᱛᱮ ᱤᱥᱥᱚᱨ ᱫᱚ ᱟᱢᱮ ᱵᱟᱧᱪᱟᱣ ᱢᱮᱭᱟ, ᱟᱢᱮ ᱚᱣᱟᱨ ᱢᱮᱜᱮᱭᱟ᱾ ᱟᱢ ᱫᱚ ᱠᱚᱱᱟᱪ ᱨᱮᱱ ᱠᱷᱩᱱᱴᱤ ᱠᱟᱱᱟᱢ, ᱟᱹᱰᱤ ᱢᱚᱡᱽᱵᱩᱛᱤᱡ ᱠᱟᱱᱟᱢ, ᱟᱹᱰᱤ ᱫᱟᱲᱮᱭᱟᱱᱤᱡ ᱠᱟᱱᱟᱢ, ᱫᱟᱲᱮᱭᱟᱱᱤᱡ ᱠᱟᱹᱢᱲᱤ ᱠᱟᱱᱟᱢ ᱤᱥᱥᱚᱨ ᱨᱮᱱ, ᱫᱟᱲᱮᱭᱟᱱᱤᱡ ᱦᱚᱯᱚᱱ ᱮᱨᱟ ᱠᱟᱱᱟᱢ ᱤᱥᱥᱚᱨ ᱨᱮᱱ᱾ ᱚᱱᱟ ᱤᱭᱟᱹᱛᱮ ᱟᱞᱚᱢ ᱵᱷᱟᱵᱽᱱᱟᱜᱼᱟ, ᱟᱞᱚᱢ ᱦᱟᱛᱟᱥᱚᱜᱼᱟ, ᱟᱞᱚᱢ ᱟᱲᱟᱜ ᱜᱤᱰᱤᱜᱼᱟ᱾ ᱤᱥᱥᱚᱨ ᱨᱮ ᱥᱟᱵ ᱩᱨᱤᱡᱚᱜ ᱢᱮ, ᱟᱢ ᱫᱚ ᱵᱟᱢ ᱵᱷᱤᱸᱫᱟᱹᱲᱚᱜᱼᱟ ᱟᱨ ᱵᱟᱭ ᱟᱲᱟᱜ ᱜᱤᱰᱤ ᱢᱮᱭᱟ᱾ ᱟᱢᱟᱜ ᱜᱷᱟᱨᱚᱸᱡᱽ ᱠᱷᱚᱡ, ᱟᱢᱟᱜ ᱡᱤᱭᱚᱱ ᱠᱷᱚᱡ ᱫᱩᱠ ᱛᱟᱠᱞᱤᱯ ᱪᱟᱵᱟᱜᱼᱟ᱾ ᱤᱥᱥᱚᱨ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ, ᱟᱯᱮ ᱡᱚᱛᱚ ᱧᱮᱧᱮᱞ ᱠᱚ, ᱱᱚᱣᱟ ᱵᱷᱤᱰᱤᱭᱳ ᱧᱮᱞ ᱠᱟᱛᱮ ᱯᱟᱥᱮᱡ ᱛᱮᱦᱮᱧᱮᱢ ᱟᱴᱠᱟᱨ ᱠᱮᱫᱟ, ᱢᱤᱫᱴᱮᱡ ᱫᱟᱲᱮᱭᱟᱱ ᱢᱟᱹᱭᱡᱤᱣ ᱫᱚ ᱪᱮᱫ ᱞᱮᱠᱟᱱᱤᱡ ᱠᱟᱱᱟᱭ ᱟᱨ ᱢᱟᱱ ᱟᱨ ᱢᱟᱱᱚᱛ ᱫᱚ ᱩᱱᱤᱭᱟᱜ ᱡᱤᱭᱚᱱ ᱨᱮ ᱪᱮᱫ ᱞᱮᱠᱟᱛᱮ ᱢᱮᱱᱟᱜᱼᱟ᱾ ᱵᱟᱭᱵᱮᱞ ᱠᱷᱚᱡ ᱛᱤᱱᱟᱹᱜ ᱯᱟᱴ ᱠᱚᱵᱚᱱ ᱯᱟᱲᱦᱟᱣ ᱠᱮᱫᱟ, ᱚᱱᱟ ᱠᱚ ᱧᱮᱞ ᱠᱟᱛᱮ ᱯᱩᱥᱴᱟᱹᱣ ᱛᱮᱢ ᱵᱟᱰᱟᱭ ᱠᱟᱜᱼᱟ᱾ ᱟᱫᱚ ᱢᱟ ᱡᱩᱫᱤ ᱧᱮᱞ ᱠᱟᱛᱮ ᱢᱚᱡᱽ ᱮᱢ ᱵᱩᱡᱷᱟᱹᱣ ᱠᱟᱜ ᱠᱷᱟᱡ, ᱛᱚᱵᱮ ᱢᱟ ᱞᱟᱭᱤᱠ ᱢᱮ, ᱥᱮᱭᱟᱨ ᱢᱮ ᱟᱨ ᱱᱚᱣᱟ ᱵᱷᱤᱰᱤᱭᱳ ᱢᱤᱫ ᱮᱴᱟᱜ ᱠᱚᱴᱷᱮᱡ ᱯᱟᱥᱱᱟᱣ ᱢᱮ᱾ ᱟᱫᱚ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱠᱟᱛᱮ ᱟᱢ ᱦᱚᱸ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱱᱚᱰᱮ ᱫᱚ 24 ᱜᱷᱚᱱᱴᱟ ᱠᱚᱭ ᱡᱚᱝ ᱨᱮᱭᱟᱜ ᱥᱟᱨᱵᱷᱤᱥ ᱦᱩᱭᱩᱜ ᱠᱟᱱᱟ ᱟᱨ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱡᱩᱫᱤ ᱡᱟᱦᱟᱱᱟᱜ ᱜᱮ ᱛᱟᱠᱞᱤᱯ, ᱠᱚᱥᱴᱚ, ᱢᱩᱥᱠᱤᱞ, ᱵᱷᱟᱵᱽᱱᱟ, ᱦᱩᱫᱤᱥ, ᱪᱤᱱᱛᱟᱹ ᱟᱨ ᱟᱭᱢᱟ ᱨᱚᱠᱚᱢᱟᱜ ᱥᱟᱭᱛᱟᱱ ᱵᱤᱰᱟᱹᱣ, ᱵᱚᱛᱚᱨ, ᱟᱭᱢᱟ ᱩᱛᱟᱹᱨ ᱪᱤᱱᱛᱟᱹ ᱠᱚ, ᱢᱩᱥᱠᱤᱞᱟᱜ ᱠᱚ, ᱯᱟᱨᱮᱥᱟᱱᱤ ᱠᱚ ᱟᱢᱮᱢ ᱦᱩᱫᱤᱥ ᱫᱟ ᱵᱟᱝ ᱪᱟᱵᱟᱜ ᱠᱟᱱᱟ, ᱵᱟᱝ ᱪᱟᱵᱟᱜ ᱠᱟᱱᱟ, ᱵᱟᱝ ᱪᱟᱵᱟᱜ ᱠᱟᱱᱟ, ᱯᱟᱥᱮᱡ ᱤᱱᱟᱹ ᱠᱚ ᱦᱩᱫᱤᱥ ᱨᱮᱜᱮᱢ ᱛᱟᱦᱮᱱ ᱠᱟᱱᱟ, ᱠᱚᱭ ᱡᱚᱝ ᱛᱮᱫᱚ ᱵᱟᱝ ᱪᱟᱵᱟᱜᱼᱟ᱾ ᱢᱮᱱᱠᱷᱟᱱ ᱤᱥᱥᱚᱨ ᱛᱮᱦᱮᱧᱮ ᱢᱮᱱᱫᱟ, ᱠᱷᱟᱹᱴᱤ ᱜᱮ ᱪᱟᱵᱟᱜᱼᱟ ᱟᱢᱟᱜ ᱜᱷᱟᱨᱚᱸᱡᱽ ᱠᱷᱚᱡ ᱫᱩᱠ ᱛᱟᱠᱞᱤᱯ᱾ ᱚᱱᱟ ᱤᱭᱟᱹᱛᱮ ᱟᱢ ᱦᱚᱸ ᱥᱚᱢᱯᱚᱨᱠ ᱢᱮ, ᱟᱢ ᱦᱚᱸ ᱨᱮᱡᱤᱥᱴᱨᱮᱥᱚᱱᱚᱜ ᱢᱮ ᱟᱨ ᱟᱢᱟᱜ ᱱᱮᱦᱚᱨ ᱠᱚ 1 ᱥᱟᱞ ᱦᱟᱹᱵᱤᱡ, ᱞᱟᱜᱟᱛᱟᱨ 1 ᱵᱚᱪᱷᱚᱨ ᱦᱟᱹᱵᱤᱡ ᱱᱚᱣᱟ ᱴᱤᱢ ᱠᱷᱚᱡ ᱯᱨᱟᱨᱛᱷᱱᱟ ᱦᱩᱭᱩᱜᱼᱟ᱾ ᱟᱢᱟᱜ ᱵᱤᱥᱣᱟᱹᱥ ᱞᱮᱠᱟ, ᱟᱞᱮᱭᱟᱜ ᱠᱚᱭ ᱡᱚᱝ ᱞᱮᱠᱟ, ᱤᱥᱥᱚᱨ ᱫᱚ ᱟᱢ ᱠᱷᱟᱹᱴᱤ ᱜᱮ ᱵᱟᱧᱪᱟᱣ ᱢᱮᱭᱟ ᱟᱨᱮ ᱚᱣᱟᱨ ᱢᱮᱭᱟ ᱟᱨ ᱟᱢ ᱫᱚ ᱩᱱᱤ ᱫᱟᱲᱮᱭᱟᱱᱤᱡ ᱢᱟᱹᱭᱡᱤᱣ ᱞᱮᱠᱟ ᱜᱮᱢ ᱦᱩᱭᱩᱜᱼᱟ ᱟᱨ ᱫᱟᱨᱟᱭ ᱠᱟᱱ ᱫᱤᱱ ᱠᱚ ᱞᱟᱹᱜᱤᱫ ᱟᱢ ᱫᱚᱢ ᱞᱟᱸᱫᱟ ᱫᱟᱨᱟᱢᱟ᱾ ᱤᱥᱥᱚᱨ ᱜᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ ᱟᱨ ᱢᱤᱫᱴᱮᱡ ᱵᱷᱤᱰᱤᱭᱳ ᱛᱟᱺᱜᱤ ᱨᱮ ᱛᱟᱦᱮᱱ ᱛᱟᱵᱚᱱ ᱯᱮ᱾ ᱚᱱᱟ ᱵᱷᱤᱰᱤᱭᱳ ᱨᱮ ᱟᱹᱰᱤ ᱢᱚᱡᱟᱜ ᱵᱚᱱ ᱪᱮᱫᱟ᱾ ᱟᱨ ᱤᱧ ᱞᱟᱹᱭ ᱠᱮᱭᱟ, ᱤᱥᱥᱚᱨᱟᱜ ᱠᱟᱛᱷᱟ ᱫᱚ ᱡᱟᱣᱜᱮ ᱢᱟ ᱟᱸᱡᱚᱢ ᱛᱟᱵᱚᱱ ᱯᱮ, ᱯᱟᱲᱦᱟᱣ ᱛᱟᱵᱚᱱ ᱯᱮ, ᱢᱚᱱ ᱚᱱᱛᱚᱨ ᱨᱮ ᱫᱚᱦᱚᱭ ᱛᱟᱵᱚᱱ ᱯᱮ᱾ ᱠᱚᱭ ᱡᱚᱝ ᱟᱹᱰᱤ ᱡᱟᱹᱨᱩᱲᱟᱜ ᱠᱟᱱᱟ᱾ ᱮᱠᱮᱱ ᱱᱚᱣᱟ ᱵᱷᱤᱰᱤᱭᱳ ᱨᱮ ᱧᱮᱞ ᱠᱟᱛᱮ ᱢᱤᱫ ᱜᱷᱟᱹᱲᱤ ᱫᱚ ᱟᱞᱚᱢ ᱦᱩᱫᱤᱥᱟ, ᱜᱷᱟᱱᱮ ᱜᱷᱟᱱᱮ ᱧᱮᱞ ᱠᱟᱛᱮ ᱚᱱᱟ ᱠᱟᱛᱷᱟ ᱦᱩᱫᱤᱥ ᱨᱮᱜᱮ ᱛᱟᱦᱮᱱ ᱢᱮ, ᱞᱟᱜᱟᱛᱟᱨ ᱫᱤᱱᱟᱹᱢ ᱫᱤᱱ ᱦᱩᱫᱤᱥ ᱨᱮᱜᱮ ᱛᱟᱦᱮᱱ ᱢᱮ᱾ ᱪᱤᱨᱚ ᱡᱤᱵᱚᱱ ᱟᱢᱟᱜ ᱡᱤᱭᱚᱱ ᱨᱮ ᱤᱥᱥᱚᱨ ᱜᱚᱲᱚ ᱟᱨᱮ ᱵᱷᱚᱨ ᱢᱟ ᱟᱨ ᱵᱟᱭ ᱟᱲᱟᱜ ᱜᱤᱰᱤ ᱠᱟᱢᱟ ᱟᱢ ᱫᱚ, ᱟᱢᱮ ᱫᱟᱭᱟᱣ ᱢᱟ᱾ ᱴᱷᱤᱠ ᱜᱮᱭᱟ, ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾